ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱞᱩᱦᱩᱨᱤ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱟᱸᱡᱚᱢ ᱠᱮᱫ ᱛᱟᱵᱚᱱᱟᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱞᱩᱦᱩᱨᱤ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱡᱩᱣᱟᱹᱱ ᱠᱚᱣᱟᱜ ᱟᱠᱷᱲᱟ ᱦᱤᱸᱥ ᱨᱮ ᱦᱚᱲ ᱦᱚᱯᱚᱱᱟᱜ ᱢᱟᱨᱮ ᱞᱟᱠᱪᱟᱨ ᱡᱤᱭᱟᱹᱲ ᱫᱚᱦᱚ ᱨᱮ ᱡᱩᱣᱟᱹᱱ ᱠᱚ᱾ ᱥᱮᱞᱮᱫ ᱠᱚ ᱛᱟᱦᱮᱱᱟ ᱵᱤᱠᱟᱥ ᱢᱟᱱᱰᱤ, ᱛᱟᱯᱚᱥ ᱥᱚᱨᱮᱱ ᱟᱨ ᱥᱩᱛᱚᱞᱟᱞ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱜᱟᱯᱟ 2024 ᱨᱮ ᱥᱟᱫᱷᱟᱨᱚᱱ ᱱᱤᱨᱵᱟᱪᱚᱱ ᱨᱮᱱᱟᱜ ᱫᱤᱱ ᱠᱷᱚᱱ ᱪᱷᱟᱹᱴᱭᱟᱹᱨᱚᱜᱼᱟ ᱢᱮᱱᱛᱮ ᱵᱟᱪᱷᱚᱱ ᱠᱚᱢᱤᱥᱚᱱ ᱯᱟᱦᱴᱟ ᱠᱷᱚᱱ ᱢᱤᱫ ᱯᱨᱮᱥ ᱵᱤᱵᱨᱤᱛᱤ ᱨᱮ ᱥᱚᱫᱚᱨ ᱟᱠᱟᱱᱟ᱾ ᱚᱱᱟ ᱥᱟᱶᱛᱮ ᱚᱨᱩᱱᱟᱪᱚᱞ ᱯᱨᱚᱫᱮᱥ, ᱚᱱᱫᱷᱨᱚ ᱯᱨᱚᱫᱮᱥ, ᱥᱤᱠᱤᱢ ᱟᱨ ᱩᱲᱤᱥᱥᱟ ᱵᱤᱫᱷᱟᱱ ᱥᱚᱵᱷᱟ ᱵᱟᱪᱷᱱᱟᱣ ᱨᱮᱱᱟᱜ ᱫᱤᱱ ᱠᱷᱚᱱ ᱦᱚᱸ ᱪᱷᱟᱹᱴᱭᱟᱹᱨ ᱞᱟᱹᱜᱤᱫᱚᱜ ᱠᱟᱱᱟ᱾ ᱞᱟᱹᱭ ᱛᱚᱨᱟ ᱞᱮᱠ ᱠᱟᱱᱟ, ᱪᱟᱹᱠᱨᱤ ᱠᱷᱚᱱ ᱡᱤᱨᱟᱹᱣ ᱟᱠᱟᱱ IAS officer Gyanesh Kumar ᱟᱨ ᱥᱩᱠᱷᱵᱤᱨ ᱥᱤᱝ ᱥᱟᱫᱷᱩ ᱛᱟᱹᱠᱤᱱ ᱵᱟᱪᱷᱚᱱ ᱠᱚᱢᱤᱥᱚᱱᱟᱨ ᱦᱩᱫᱟᱹ ᱨᱮ ᱟᱺᱜᱤᱵᱷᱟᱨ ᱠᱤᱱ ᱜᱚᱜ ᱟᱠᱟᱫᱟ ᱢᱮᱱᱛᱮ ᱵᱟᱰᱟᱭ ᱟᱠᱟᱱᱟ᱾ ᱯᱩᱨᱩᱫᱷᱩᱞ BJP leader ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱮᱨᱟᱞᱟ ᱨᱮᱭᱟᱜ ᱯᱟᱛᱷᱟᱱᱟᱢᱛᱤᱛᱟ ᱡᱮᱞᱟ ᱛᱮᱭ ᱥᱮᱴᱮᱨ ᱟᱠᱟᱱᱟ᱾ ᱚᱸᱰᱮ ᱟᱨ ᱢᱟᱵᱷᱮᱞᱤᱠᱟᱨᱟ ᱞᱳᱠᱥᱚᱵᱷᱟ ᱟᱥᱚᱱ ᱨᱮ NDA ᱡᱳᱴ ᱯᱨᱟᱨᱛᱷᱤ ᱥᱟᱯᱳᱨᱴ ᱨᱮᱭ ᱯᱨᱚᱪᱟᱨᱮᱫ ᱠᱟᱱᱟ᱾ ᱱᱚᱣᱟ ᱞᱟᱦᱟ ᱩᱱᱤ ᱫᱚ ᱛᱟᱢᱤᱞᱱᱟᱰᱩ ᱨᱮᱭᱟᱜ ᱠᱚᱱᱱᱟᱠᱩᱢᱟᱨᱤ ᱨᱮ ᱥᱟᱯᱲᱟᱣ ᱢᱤᱫ ᱡᱚᱢᱮᱞᱟᱭ ᱨᱮ ᱞᱮᱠᱪᱟᱨ ᱨᱮ ᱢᱮᱱ ᱟᱠᱟᱫᱟᱭ, ᱚᱱᱟ ᱯᱚᱱᱚᱛ ᱨᱮᱱ ᱢᱟᱹᱱᱢᱤ ᱠᱚ BJP ᱯᱨᱟᱨᱛᱷᱤ ᱠᱚ ᱥᱟᱯᱳᱨᱴ ᱟᱠᱟᱫᱮᱭᱟ᱾ ᱢᱟᱹᱱᱢᱤ ᱠᱚ ᱠᱷᱚᱡᱚᱜᱼᱟ ᱫᱤᱥᱚᱢ ᱨᱮᱭᱟᱜ ᱩᱛᱱᱟᱹᱣ, ᱢᱮᱱᱠᱷᱟᱱ ᱵᱤᱨᱳᱫᱷᱤ ᱫᱚᱞ ᱠᱚ ᱵᱟᱹᱲᱤᱡ ᱱᱤᱛ ᱟᱨ ᱵᱷᱮᱯᱮᱜᱮᱫ ᱨᱮᱱᱟᱜ ᱠᱚ ᱨᱟᱡᱽᱟᱹᱨᱤᱭᱮᱫ ᱠᱟᱱᱟ᱾ ᱦᱟᱣᱲᱟ ᱢᱚᱭᱫᱟᱱ ᱠᱷᱚᱱ ᱫᱷᱚᱨᱢᱚᱛᱚᱞᱟ ᱫᱷᱟᱹᱵᱤᱡ ᱛᱮ ᱮᱛᱚᱦᱚᱵ ᱮᱱᱟ ᱢᱮᱴᱨᱳ ᱯᱚᱨᱤᱥᱮᱵᱟ᱾ ᱱᱟᱹᱭ ᱞᱟᱛᱟᱨ ᱛᱮ ᱫᱤᱥᱚᱢ ᱨᱮᱭᱟᱜ ᱯᱩᱭᱞᱩ ᱱᱚᱣᱟ ᱢᱮᱴᱨᱳ ᱯᱚᱨᱤᱥᱮᱵᱟ ᱛᱮ ᱡᱚᱲᱟᱣ ᱮᱱᱟ ᱦᱟᱣᱲᱟ ᱟᱨ ᱠᱳᱞᱠᱟᱛᱟ᱾ ᱦᱟᱣᱲᱟ ᱢᱚᱭᱫᱟᱱ ᱥᱴᱮᱥᱚᱱ ᱫᱚ ᱫᱤᱥᱚᱢ ᱢᱩᱫᱽᱨᱮ ᱟᱹᱰᱤ ᱜᱟᱹᱦᱤᱨ ᱟᱱᱟᱜ ᱥᱮ ᱜᱚᱵᱷᱤᱨᱚᱛᱚᱢᱚ ᱢᱮᱴᱨᱳ ᱥᱴᱮᱥᱚᱱ᱾ ᱱᱚᱛᱮ ᱱᱤᱭᱩ ᱜᱚᱲᱤᱭᱟ ᱨᱩᱵᱤ ᱚᱨᱮᱧᱡᱽ ᱞᱟᱭᱤᱱ ᱟᱨ ᱡᱚᱠᱟ ᱢᱟᱡᱮᱨᱦᱟᱴ ᱯᱟᱨᱯᱮᱞ ᱞᱟᱭᱤᱱ ᱨᱮᱦᱚᱸ ᱮᱛᱚᱦᱚᱵ ᱟᱠᱟᱱᱟ ᱢᱮᱴᱨᱳ ᱯᱚᱨᱤᱥᱮᱵᱟ᱾ ᱢᱮᱱ ᱛᱚᱨᱟ ᱞᱮᱠ ᱠᱟᱱᱟ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱟᱨᱚᱢᱮᱱ 6 ᱢᱟᱹᱦᱤᱛ ᱵᱞᱩ, ᱚᱨᱮᱧᱡᱽ ᱟᱨ ᱯᱟᱨᱯᱮᱞ ᱱᱚᱣᱟ ᱯᱮᱭᱟ ᱢᱮᱴᱨᱳ ᱯᱚᱨᱤᱥᱮᱵᱟᱭ ᱩᱰᱟᱹᱣ ᱥᱟᱹᱜᱩᱱ ᱞᱮᱫ ᱛᱟᱦᱮᱸ ᱠᱟᱱ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱦᱚᱲᱢᱚ ᱚᱵᱚᱥᱛᱟ ᱞᱟᱦᱟ ᱞᱮᱠᱟ ᱜᱮ ᱦᱮᱱᱟᱜ ᱟᱠᱟᱫᱟ ᱥᱮ ᱥᱛᱷᱤᱛᱤᱥᱤᱞ᱾ ᱦᱚᱞᱟ ᱥᱤᱸᱜᱟᱹᱲ ᱥᱮᱫ ᱛᱮ ᱧᱩᱨᱦᱟᱹ ᱟᱠᱟᱱ ᱛᱮ ᱢᱚᱞᱚᱝ ᱨᱮ ᱟᱨ ᱢᱩ ᱨᱮ ᱟᱹᱰᱤ ᱡᱳᱨ ᱮ ᱵᱟᱡᱟᱣ ᱟᱠᱟᱱᱟ᱾ ᱥᱟᱨᱟ ᱜᱷᱟᱹᱲᱤᱡ ᱜᱮ ᱰᱟᱠᱛᱟᱨ ᱠᱚᱣᱟᱜ ᱛᱩᱱᱩᱠᱷᱤᱭᱟᱹ ᱨᱮ ᱦᱮᱱᱟᱜ ᱟᱠᱟᱫᱮᱭᱟ᱾ ᱛᱮᱦᱮᱧ ᱥᱮᱛᱟᱜ ᱥᱮᱫ ᱛᱮ ᱯᱩᱞᱤᱥ ᱠᱚᱢᱤᱥᱚᱱᱟᱨ ᱵᱤᱱᱤᱛ ᱜᱳᱭᱮᱞ ᱢᱩᱠᱷᱭᱚᱢᱚᱱᱛᱨᱤᱭᱟᱜ ᱚᱲᱟᱜ ᱛᱮᱭ ᱥᱮᱱᱟ᱾ ᱰᱤᱥᱤ ᱥᱟᱣᱩᱛᱷ ᱥᱟᱶᱛᱮ ᱵᱮᱥ ᱠᱚᱭᱮᱠ ᱡᱚᱱᱟ ᱟᱫᱷᱤᱠᱟᱨᱤᱠ ᱦᱚᱸ ᱩᱱᱤᱭᱟᱜ ᱚᱲᱟᱜ ᱨᱮ ᱱᱤᱨᱟᱯᱚᱛᱛᱟ ᱵᱮᱵᱚᱥᱛᱷᱟ ᱛᱩᱱᱩᱠᱷᱤᱭᱟᱹ ᱠᱟᱛᱮ ᱠᱚ ᱧᱮᱞ ᱠᱮᱫᱟ᱾ ᱢᱩᱠᱷᱭᱚᱢᱚᱱᱛᱨᱤ ᱪᱤᱠᱟᱹᱛᱮ ᱧᱩᱨᱦᱟᱹᱭᱮᱱᱟᱭ, ᱚᱱᱟᱜᱮ ᱨᱚᱦᱚᱥᱭᱚ ᱧᱮᱞᱚᱜᱚᱜ ᱠᱟᱱᱟ᱾ ᱮᱥᱮᱥᱠᱮᱮᱢ ᱨᱮᱱ ᱚᱫᱷᱤᱠᱚᱨᱛᱟ ᱰᱚᱠᱴᱚᱨ ᱢᱚᱱᱤᱢᱚᱭ ᱵᱚᱱᱫᱳᱯᱟᱫᱽᱫᱷᱟᱭ ᱥᱚᱫᱚᱨ ᱟᱠᱟᱫᱟᱭ, ᱚᱲᱟᱜ ᱨᱮ ᱛᱟᱭᱚᱢ ᱥᱮᱫ ᱠᱷᱚᱱ ᱫᱷᱟᱠᱠᱟ ᱛᱮ ᱩᱱᱤ ᱫᱚᱭ ᱧᱩᱨᱦᱟᱹ ᱟᱠᱟᱱ ᱛᱮ ᱵᱟᱡᱟᱣ ᱟᱠᱟᱱᱟ᱾ ᱡᱚᱫᱤᱭᱳ ᱡᱮᱰ ᱯᱞᱟᱥ ᱱᱤᱨᱟᱯᱚᱛᱛᱟ ᱢᱩᱫᱽᱨᱮ ᱢᱩᱠᱷᱭᱚᱢᱚᱱᱛᱨᱤ ᱪᱤᱠᱟᱹᱛᱮᱭ ᱧᱩᱨᱦᱟᱹᱭᱮᱱᱟ, ᱚᱱᱟ ᱱᱤᱭᱟᱹ ᱠᱩᱠᱞᱤ ᱨᱟᱠᱟᱵ ᱟᱠᱟᱱᱟ᱾ ᱱᱚᱛᱮ ᱢᱩᱠᱷᱭᱚᱢᱚᱱᱛᱨᱤᱭᱟᱜ ᱥᱩᱥᱛᱷᱚᱛᱟ ᱨᱮᱱᱟᱜ ᱠᱟᱢᱚᱱᱟ ᱨᱮ ᱡᱩᱫᱟᱹ ᱡᱩᱫᱟᱹ ᱡᱮᱞᱟ ᱨᱮ ᱯᱩᱡᱟᱹ ᱯᱟᱴ ᱠᱚ ᱠᱚᱨᱟᱣᱮᱫ ᱠᱟᱱᱟ ᱫᱚᱞ ᱨᱮᱱ ᱠᱟᱹᱢᱤᱭᱟᱹ ᱥᱟᱯᱚᱴᱤᱭᱟᱹ ᱠᱚ᱾ ᱵᱟᱪᱷᱚᱱ ᱠᱚᱢᱤᱥᱚᱱ ᱫᱚ ᱤᱞᱮᱠᱴᱳᱨᱟᱞ ᱵᱚᱱᱰ ᱱᱤᱭᱮᱛᱮ ᱥᱴᱮᱴ ᱵᱮᱝᱠ ᱠᱷᱚᱱ ᱧᱟᱢ ᱟᱠᱟᱱ ᱥᱟᱱᱟᱢ ᱛᱚᱛᱛᱷᱚ ᱟᱠᱚᱣᱟᱜ ᱣᱮᱵᱥᱟᱭᱤᱴ ᱨᱮ ᱟᱯᱞᱳᱰ ᱟᱠᱟᱫᱟ᱾ ᱥᱩᱯᱨᱤᱢ ᱠᱳᱨᱴ ᱱᱚᱣᱟ ᱞᱟᱹᱜᱤᱫ ᱛᱮ ᱡᱟᱦᱟᱸ ᱪᱩᱲᱟᱹᱣᱱᱟ ᱚᱠᱛᱚ ᱥᱚᱢᱚᱭ ᱜᱚᱴᱟ ᱞᱮᱫ ᱛᱟᱦᱮᱸ ᱠᱟᱱ, ᱚᱱᱟ ᱢᱤᱫ ᱫᱤᱱ ᱞᱟᱦᱟ ᱦᱚᱞᱟ ᱜᱮ ᱱᱚᱣᱟ ᱵᱤᱥᱛᱟᱨᱤᱛᱚ ᱛᱚᱛᱛᱷᱚ ᱥᱟᱢᱟᱝ ᱮᱱᱟ᱾ ᱞᱟᱯᱷᱟᱝ ᱟᱫᱟᱞᱚᱛᱟᱜ ᱦᱩᱠᱩᱢ ᱢᱟᱱᱟᱣ ᱠᱟᱛᱮ ᱮᱥᱵᱤᱟᱭ ᱫᱚ ᱚᱱ ᱢᱟᱦᱫᱮᱨ ᱦᱤᱞᱳᱜ ᱤᱞᱮᱠᱴᱳᱨᱟᱞ ᱵᱚᱱᱰ ᱵᱮᱯᱟᱨ ᱨᱮ ᱵᱟᱪᱷᱚᱱ ᱠᱚᱢᱤᱥᱚᱱ ᱛᱚᱛᱛᱷᱚᱭ ᱮᱱᱟ, ᱚᱱᱟ ᱱᱤᱭᱟᱹ ᱠᱩᱠᱞᱤ ᱨᱟᱠᱟᱵ ᱟᱠᱟᱱᱟ᱾ ᱱᱚᱛᱮ ᱢᱩᱠᱷᱭᱚᱢᱚᱱᱛᱨᱤᱭᱟᱜ ᱥᱩᱥᱛᱷᱚᱛᱟ ᱨᱮᱱᱟᱜ ᱠᱟᱢᱚᱱᱟ ᱨᱮ ᱡᱩᱫᱟᱹ ᱡᱩᱫᱟᱹ ᱡᱮᱞᱟ ᱨᱮ ᱯᱩᱡᱟᱹ ᱯᱟᱴ ᱠᱚ ᱠᱚᱨᱟᱣᱮᱫ ᱠᱟᱱᱟ ᱫᱚᱞ ᱨᱮᱱ ᱠᱟᱹᱢᱤᱭᱟᱹ ᱥᱟᱯᱚᱴᱤᱭᱟᱹ ᱠᱚ᱾ ᱵᱟᱪᱷᱚᱱ ᱠᱚᱢᱤᱥᱚᱱ ᱫᱚ ᱤᱞᱮᱠᱴᱳᱨᱟᱞ ᱵᱚᱱᱰ ᱱᱤᱭᱮᱛᱮ ᱥᱴᱮᱴ ᱵᱮᱝᱠ ᱠᱷᱚᱱ ᱧᱟᱢ ᱟᱠᱟᱱ ᱥᱟᱱᱟᱢ ᱛᱚᱛᱛᱷᱚ ᱟᱠᱚᱣᱟᱜ ᱣᱮᱵᱥᱟᱭᱤᱴ ᱨᱮ ᱟᱯᱞᱳᱰ ᱟᱠᱟᱫᱟ᱾ ᱥᱩᱯᱨᱤᱢ ᱠᱳᱨᱴ ᱱᱚᱣᱟ ᱞᱟᱹᱜᱤᱫ ᱛᱮ ᱡᱟᱦᱟᱸ ᱪᱩᱲᱟᱹᱣᱱᱟ ᱚᱠᱛᱚ ᱥᱚᱢᱚᱭ ᱜᱚᱴᱟ ᱞᱮᱫ ᱛᱟᱦᱮᱸ ᱠᱟᱱ, ᱚᱱᱟ ᱢᱤᱫ ᱫᱤᱱ ᱞᱟᱦᱟ ᱦᱚᱞᱟ ᱜᱮ ᱱᱚᱣᱟ ᱵᱤᱥᱛᱟᱨᱤᱛᱚ ᱛᱚᱛᱛᱷᱚ ᱥᱟᱢᱟᱝ ᱮᱱᱟ᱾ ᱞᱟᱯᱷᱟᱝ ᱟᱫᱟᱞᱚᱛᱟᱜ ᱦᱩᱠᱩᱢ ᱢᱟᱱᱟᱣ ᱠᱟᱛᱮ ᱮᱥᱵᱤᱟᱭ ᱫᱚ ᱚᱱ ᱢᱟᱦᱫᱮᱨ ᱦᱤᱞᱳᱜ ᱤᱞᱮᱠᱴᱳᱨᱟᱞ ᱵᱚᱱᱰ ᱵᱮᱯᱟᱨ ᱨᱮ ᱵᱟᱪᱷᱚᱱ ᱠᱚᱢᱤᱥᱚᱱ ᱛᱚᱛᱛᱷᱚᱭ ᱪᱤᱠᱟᱹᱛᱮᱭ ᱧᱩᱨᱦᱟᱹᱭᱮᱱᱟ, ᱚᱱᱟ ᱱᱤᱭᱟᱹ ᱠᱩᱠᱞᱤ ᱨᱟᱠᱟᱵ ᱟᱠᱟᱱᱟ᱾ ᱱᱚᱛᱮ ᱢᱩᱠᱷᱭᱚᱢᱚᱱᱛᱨᱤᱭᱟᱜ ᱥᱩᱥᱛᱷᱚᱛᱟ ᱨᱮᱱᱟᱜ ᱠᱟᱢᱚᱱᱟ ᱨᱮ ᱡᱩᱫᱟᱹ ᱡᱩᱫᱟᱹ ᱡᱮᱞᱟ ᱨᱮ ᱯᱩᱡᱟᱹ ᱯᱟᱴ ᱠᱚ ᱠᱚᱨᱟᱣᱮᱫ ᱠᱟᱱᱟ ᱫᱚᱞ ᱨᱮᱱ ᱠᱟᱹᱢᱤᱭᱟᱹ ᱥᱟᱯᱚᱴᱤᱭᱟᱹ ᱠᱚ᱾ ᱵᱟᱪᱷᱚᱱ ᱠᱚᱢᱤᱥᱚᱱ ᱫᱚ ᱤᱞᱮᱠᱴᱳᱨᱟᱞ ᱵᱚᱱᱰ ᱱᱤᱭᱮᱛᱮ ᱥᱴᱮᱴ ᱵᱮᱝᱠ ᱠᱷᱚᱱ ᱧᱟᱢ ᱟᱠᱟᱱ ᱥᱟᱱᱟᱢ ᱛᱚᱛᱛᱷᱚ ᱟᱠᱚᱣᱟᱜ ᱣᱮᱵᱥᱟᱭᱤᱴ ᱨᱮ ᱟᱯᱞᱳᱰ ᱟᱠᱟᱫᱟ᱾ ᱥᱩᱯᱨᱤᱢ ᱠᱳᱨᱴ ᱱᱚᱣᱟ ᱞᱟᱹᱜᱤᱫ ᱛᱮ ᱡᱟᱦᱟᱸ ᱪᱩᱲᱟᱹᱣᱱᱟ ᱚᱠᱛᱚ ᱥᱚᱢᱚᱭ ᱜᱚᱴᱟ ᱞᱮᱫ ᱛᱟᱦᱮᱸ ᱠᱟᱱ, ᱚᱱᱟ ᱢᱤᱫ ᱫᱤᱱ ᱞᱟᱦᱟ ᱦᱚᱞᱟ ᱜᱮ ᱱᱚᱣᱟ ᱵᱤᱥᱛᱟᱨᱤᱛᱚ ᱛᱚᱛᱛᱷᱚ ᱥᱟᱢᱟᱝ ᱮᱱᱟ᱾ ᱞᱟᱯᱷᱟᱝ ᱟᱫᱟᱞᱚᱛᱟᱜ ᱦᱩᱠᱩᱢ ᱢᱟᱱᱟᱣ ᱠᱟᱛᱮ SBI ᱫᱚ ᱚᱱ ᱢᱟᱦᱱᱫᱮᱨ ᱦᱤᱞᱳᱜ ᱤᱞᱮᱠᱴᱳᱨᱟᱞ ᱵᱚᱱᱰ ᱵᱮᱯᱟᱨ ᱨᱮ ᱵᱟᱪᱷᱚᱱ ᱠᱚᱢᱤᱥᱚᱱ ᱛᱚᱛᱛᱷᱚᱭ ᱨᱮᱱᱟᱜ ᱥᱟᱸᱜᱷᱟᱨ ᱨᱮ ᱜᱟᱯᱟᱱᱚᱜ ᱦᱟᱭᱫᱨᱟᱵᱟᱫᱽ ᱟᱨ ᱛᱮᱞᱮᱝᱜᱟᱱᱟ ᱛᱮᱭ ᱥᱮᱱᱚᱜ ᱠᱟᱱᱟ᱾ ᱱᱚᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱥᱤᱸᱜᱟᱹᱲ ᱥᱮᱫ ᱛᱮ ᱦᱟᱭᱫᱨᱟᱵᱟᱫᱽ ᱨᱮᱭᱟᱜ ᱜᱞᱳᱵᱟᱞ ᱥᱯᱤᱨᱤᱪᱩᱭᱟᱞ ᱢᱚᱦᱳᱛᱥᱚᱵᱽ ᱨᱮ ᱥᱮᱞᱮᱫᱚᱜ ᱨᱮᱱᱟᱜ ᱠᱟᱛᱷᱟ᱾ ᱛᱤᱨᱞᱟᱹ ᱠᱚᱣᱟᱜ ᱯᱨᱤᱢᱤᱭᱟᱨ ᱞᱤᱜᱽ ᱠᱨᱤᱠᱮᱴ WPL ᱟᱜ ᱯᱞᱮ ᱚᱯᱷ ᱨᱮ ᱢᱩᱢᱵᱟᱭ ᱤᱱᱰᱤᱭᱟᱱᱥ ᱟᱨ ᱨᱚᱭᱮᱞ ᱪᱮᱞᱮᱧᱡᱟᱨᱥ ᱵᱮᱝᱜᱟᱞᱳᱨ ᱠᱤᱱ ᱧᱟᱯᱟᱢᱟ ᱫᱤᱞᱞᱤ ᱨᱮᱭᱟᱜ ᱚᱨᱩᱱ ᱡᱮᱴᱞᱤ ᱥᱴᱮᱰᱤᱭᱟᱢ ᱨᱮ ᱥᱤᱸᱜᱟᱹᱲ 7 ᱴᱟᱲᱟᱝ 30 ᱴᱤᱲᱤᱡ ᱥᱮᱫ ᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ᱾ ᱢᱟᱱᱚᱛᱟᱱ ᱠᱤᱥᱠᱩ ᱫᱚ ᱱᱮᱣᱛᱟ ᱟᱠᱟᱫᱮᱭᱟ ᱱᱤᱭᱟᱹ ᱥᱟᱱᱛᱟᱲᱤ ᱟᱠᱷᱲᱟ ᱨᱮ ᱢᱤᱫ ᱜᱚᱱᱚᱝᱟᱱ ᱥᱟᱛᱟᱢ ᱵᱟᱵᱚᱛ ᱜᱟᱞᱢᱟᱨᱟᱣ ᱞᱟᱹᱜᱤᱫ, ᱟᱭᱟᱜ ᱫᱤᱥ ᱦᱩᱫᱤᱥ ᱵᱟᱰᱟᱭ ᱡᱚᱝ ᱞᱟᱹᱜᱤᱫ᱾ ᱥᱟᱛᱟᱢ ᱫᱚ ᱠᱟᱱᱟ ᱥᱟᱱᱛᱟᱲᱤ ᱚᱞ ᱯᱟᱹᱨᱥᱤ ᱨᱮ, ᱥᱟᱱᱛᱟᱲᱤ ᱚᱞ ᱡᱚᱦᱚᱜ ᱨᱮ ᱤᱠᱤᱱ᱾ ᱢᱟᱱᱚᱛᱟᱱ ᱠᱤᱥᱠᱩ ᱜᱚᱢᱠᱮ, ᱱᱚᱜᱼᱚᱭ ᱥᱟᱨᱚᱫᱟ ᱯᱨᱚᱥᱟᱫᱽ ᱠᱤᱥᱠᱩ ᱟᱨ ᱢᱤᱫ ᱥᱟᱨᱚᱫᱟ ᱯᱨᱚᱥᱟᱫᱽ ᱠᱤᱥᱠᱩ ᱟᱭᱟᱜ ᱥᱮᱨᱮᱧ ᱚᱱᱚᱬᱦᱮ ᱨᱮ ᱞᱟᱹᱭ ᱟᱠᱟᱫᱼᱟ, "ᱢᱤᱫ ᱜᱮ ᱛᱟᱵᱚᱱᱟ ᱫᱷᱩᱛᱤ ᱫᱚᱛᱚ, ᱢᱤᱫ ᱜᱮ ᱛᱟᱵᱚᱱᱟ ᱜᱚ ᱯᱟᱹᱨᱥᱤ ᱨᱚᱲ, ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ᱾" ᱥᱟᱹᱨᱤᱜᱮ ᱥᱤᱞ ᱥᱩᱛᱟᱹᱢ ᱛᱮᱵᱚᱱ ᱛᱚᱞ ᱟᱠᱟᱱᱟ᱾ ᱮᱱ ᱨᱮᱦᱚᱸ ᱪᱮᱫ ᱟᱢᱟᱜ ᱢᱚᱱᱮ ᱦᱩᱭᱩᱜᱼᱟ ᱡᱮ ᱟᱵᱚ ᱦᱚᱲ ᱦᱚᱯᱚᱱ ᱠᱚ ᱱᱩᱱᱟᱹᱜ ᱜᱟᱱ ᱯᱚᱱᱚᱛ ᱨᱮ ᱪᱷᱩᱲᱭᱟᱹᱣ ᱠᱟᱛᱮᱫ ᱢᱮᱱᱟᱜ ᱵᱚᱱᱟ ᱦᱟᱸᱰᱮ ᱱᱟᱰᱮ, ᱱᱤᱭᱟᱹᱛᱮ ᱟᱵᱚᱣᱟᱜ ᱨᱚᱲ ᱨᱮ ᱢᱤᱫ ᱞᱮᱠᱟ ᱤᱠᱤᱱ ᱢᱮᱱᱟᱜ ᱟᱠᱟᱫᱟ ᱥᱮ ᱵᱟᱝᱟ? ᱱᱚᱣᱟ ᱫᱚ ᱟᱹᱰᱤ ᱫᱟᱢᱟᱱ ᱠᱟᱛᱷᱟᱢ ᱞᱟᱹᱭ ᱠᱮᱫᱟ ᱡᱮ ᱟᱵᱚ ᱱᱚᱣᱟ ᱵᱷᱟᱨᱚᱛ ᱫᱤᱥᱚᱢ ᱡᱟᱹᱥᱛᱤ ᱠᱟᱛᱮᱫ ᱫᱚ ᱯᱩᱱᱭᱟᱹ ᱯᱚᱱᱚᱛ ᱨᱮ ᱦᱟᱹᱴᱤᱧ ᱢᱮᱱᱟᱜ ᱵᱚᱱᱟ᱾ ᱢᱮᱱᱢᱮ ᱟᱵᱚ ᱱᱚᱣᱟ ᱯᱚᱪᱷᱤᱢ ᱵᱟᱝᱞᱟ, ᱡᱷᱟᱲᱠᱷᱚᱸᱰ, ᱩᱲᱤᱥᱥᱟ, ᱟᱥᱟᱢ, ᱟᱨᱦᱚᱸ ᱛᱨᱤᱯᱩᱨᱟ ᱨᱮᱦᱚᱸ ᱢᱮᱱᱟᱜ ᱵᱚᱱᱟ ᱥᱟᱸᱜᱮ ᱧᱚᱜ ᱛᱮᱫᱚ᱾ ᱮᱴᱟᱜ ᱮᱴᱟᱜ ᱠᱚᱨᱮ ᱦᱚᱸ ᱱᱤᱛᱚᱝ ᱫᱚᱵᱚᱱ ᱵᱚᱨᱠᱮᱛ ᱠᱟᱱᱟ᱾ ᱟᱫᱚ ᱡᱩᱫᱟᱹ ᱡᱩᱫᱟᱹ ᱯᱚᱱᱚᱛ ᱥᱮ ᱨᱟᱡᱽ ᱨᱮᱵᱚᱱ ᱛᱟᱦᱮᱸ ᱞᱮᱱᱠᱷᱟᱱ ᱚᱞ ᱨᱮᱦᱚᱸ ᱟᱨ ᱨᱚᱲ ᱨᱮᱦᱚᱸ ᱵᱟᱱᱟᱨ ᱨᱮᱜᱮ ᱱᱚᱣᱟ ᱨᱮᱭᱟᱜ ᱤᱭᱟᱹ ᱯᱟᱲᱟᱜᱼᱟ, ᱟᱸᱪ ᱯᱟᱲᱟᱜᱼᱟ᱾ ᱢᱮᱱᱫᱚ ᱡᱟᱦᱟᱸ ᱨᱮᱫᱚ ᱦᱤᱱᱫᱤ ᱠᱚ ᱢᱮᱱᱟᱜ ᱠᱚᱣᱟ, ᱚᱸᱰᱮ ᱫᱚ ᱦᱤᱱᱫᱤ ᱨᱮᱱᱟᱜ ᱠᱤᱪᱷᱩ ᱟᱸᱪ ᱯᱟᱲᱟᱜᱼᱟ, ᱚᱱᱠᱟᱜᱮ ᱵᱟᱝᱞᱟ ᱨᱮᱭᱟᱜ ᱵᱟᱝᱞᱟ ᱟᱸᱪ ᱯᱟᱲᱟᱜᱼᱟ, ᱟᱥᱟᱢ ᱨᱮᱱᱟᱜ᱾ ᱱᱚᱣᱟ ᱫᱚ ᱦᱩᱭᱩᱜᱼᱟ, ᱱᱚᱣᱟ ᱫᱚ ᱵᱷᱟᱥᱟ ᱵᱤᱜᱽᱜᱟᱱ ᱨᱮᱱᱟᱜ ᱠᱟᱱ ᱜᱮᱭᱟ᱾ ᱟᱫᱚ ᱚᱱᱟ ᱦᱚᱛᱮᱡ ᱛᱮ ᱢᱤᱫ ᱜᱮᱛᱟᱵᱚᱱ ᱨᱮᱦᱚᱸ, ᱱᱤᱛ ᱦᱚᱸ ᱩᱱᱟᱹᱜ ᱵᱷᱮᱱᱮᱜᱟᱨ ᱵᱟᱹᱱᱩᱜ ᱨᱮᱦᱚᱸ, ᱢᱮᱱᱠᱷᱟᱱ ᱱᱚᱣᱟ ᱫᱚ ᱵᱟᱛᱟᱣ ᱛᱮᱜᱮ ᱦᱩᱭᱩᱜᱼᱟ, ᱠᱤᱪᱷᱩ ᱫᱚ ᱵᱷᱤᱱᱟᱹᱜ ᱠᱟᱱ ᱛᱟᱵᱚᱱ ᱜᱮᱭᱟ ᱨᱚᱲ ᱨᱮᱦᱚᱸ᱾ ᱟᱨᱦᱚᱸ ᱚᱞ ᱨᱮᱦᱚᱸ ᱡᱚᱠᱷᱚᱱ ᱧᱮᱞᱚᱜ ᱠᱟᱱᱟ, ᱩᱱ ᱥᱚᱢᱚᱭ ᱫᱚ ᱡᱩᱫᱟᱹ ᱡᱩᱫᱟᱹ ᱯᱚᱱᱚᱛ ᱨᱮᱱᱟᱜ ᱟᱠᱷᱚᱨ ᱛᱮᱦᱚᱸ ᱚᱱᱟ ᱨᱮᱭᱟᱜ ᱠᱤᱪᱷᱩ ᱵᱚᱱᱚᱫᱚᱞ ᱦᱤᱡᱩᱜ ᱠᱟᱱᱟ᱾ ᱡᱚᱠᱷᱚᱱ ᱡᱷᱟᱲᱠᱷᱚᱸᱰ ᱨᱮᱭᱟᱜ ᱦᱤᱱᱫᱤ ᱟᱠᱷᱚᱨ ᱛᱮ ᱚᱞ ᱞᱟᱭ, ᱩᱱᱤᱭᱟᱜ ᱞᱮᱠᱟ ᱛᱮᱫᱚ ᱚᱸᱰᱮ ᱫᱚ ᱴᱷᱤᱠ ᱜᱮᱭᱟ, ᱢᱮᱱᱠᱷᱟᱱ ᱚᱱᱟ ᱦᱤᱱᱫᱤ ᱟᱠᱷᱚᱨ ᱜᱮ ᱡᱚᱠᱷᱚᱱ ᱵᱟᱝᱞᱟ ᱨᱮᱱ ᱯᱟᱲᱦᱟᱣ ᱮᱫᱟᱭ, ᱚᱱᱟ ᱥᱴᱟᱭᱤᱞ ᱫᱚ ᱵᱟᱝᱞᱟ ᱞᱮᱠᱟᱛᱮ ᱡᱚᱠᱷᱚᱱᱮ ᱧᱮᱞ ᱮᱫᱟ, ᱠᱤᱱᱛᱩ ᱵᱚᱫᱚᱞᱚᱜ ᱠᱟᱱᱟ᱾ ᱵᱷᱤᱱᱟᱹ ᱵᱷᱤᱱᱟᱹ ᱯᱚᱱᱚᱛ ᱠᱚᱨᱮ ᱟᱵᱚ ᱢᱮᱱᱟᱜ ᱵᱚᱱ ᱫᱟᱫᱟ ᱟᱵᱚ ᱞᱮᱠᱟᱜᱮ᱾ ᱨᱚᱲ ᱡᱚᱠᱷᱮᱡ ᱦᱚᱸ ᱠᱤ ᱱᱚᱜᱼᱚ ᱱᱚᱣᱟ ᱠᱟᱛᱷᱟ ᱱᱟᱥᱮᱱᱟᱜ ᱥᱟᱹᱨᱤᱜᱼᱟ? ᱦᱮᱸ, ᱥᱟᱹᱨᱤᱭᱟ, ᱟᱵᱚ ᱞᱮᱠᱟ ᱢᱮᱱᱟᱜ ᱵᱚᱱᱟ᱾ ᱡᱮᱢᱚᱱ ᱵᱷᱤᱱᱟᱹ ᱵᱷᱤᱱᱟᱹ ᱯᱚᱱᱚᱛ ᱨᱮ ᱢᱤᱫ ᱯᱟᱦᱴᱟ ᱫᱚᱠᱚ ᱞᱟᱹᱭᱟ ᱟᱵᱩ ᱠᱚ, ᱚᱠᱚᱭ ᱠᱚᱫᱚ ᱟᱵᱚ ᱠᱚ, ᱟᱨ ᱚᱠᱚᱭ ᱫᱚ ᱫᱟᱨᱮ ᱞᱟᱹᱭᱟᱭ, ᱚᱠᱚᱭ ᱫᱚ ᱞᱟᱹᱭᱟ ᱫᱟᱨᱤ᱾ ᱦᱚᱸ, ᱚᱱᱟ ᱫᱚ ᱮᱞᱮᱠᱟᱨᱤ ᱠᱟᱱᱟ᱾ ᱢᱮᱱᱠᱷᱟᱱ ᱱᱚᱣᱟ ᱵᱷᱟᱥᱟ ᱵᱤᱜᱽᱜᱟᱱ ᱨᱮᱱᱟᱜ ᱞᱮᱠᱟ ᱠᱟᱱ ᱜᱮᱭᱟ, ᱤ ᱠᱷᱚᱱ ᱮ ᱨᱮ ᱦᱩᱭᱩᱜᱼᱟ, ᱥᱮᱨᱮᱧ, ᱥᱮᱨᱮᱧ ᱱᱚᱝᱠᱟ ᱦᱩᱭᱩᱜᱼᱟ᱾ ᱦᱮᱸ, ᱟᱵᱚ ᱞᱮᱠᱟ ᱜᱮ ᱢᱮᱱᱟᱜ ᱵᱚᱱᱟ᱾ ᱚᱸᱰᱮ ᱫᱚ ᱟᱵᱚ ᱞᱮᱠᱟ, ᱚᱱᱟᱛᱮ ᱵᱷᱤᱱᱟᱹ ᱫᱚ ᱦᱩᱭᱩᱜ ᱠᱟᱱ ᱜᱮ ᱵᱟᱠᱷᱟᱱ᱾ ᱟᱫᱚ ᱱᱚᱜᱼᱚᱭ ᱡᱮ ᱱᱚᱜᱼᱚᱭ ᱟᱵᱚ ᱞᱮᱠᱟ ᱢᱮᱱᱟᱜ ᱵᱚᱱᱟ, ᱱᱚᱣᱟ ᱛᱮᱛᱚ ᱟᱵᱚᱣᱟᱜ ᱡᱟᱦᱟᱸ ᱨᱚᱲ ᱥᱟᱶᱦᱮᱫ ᱠᱟᱱ ᱫᱚ, ᱨᱚᱲ ᱥᱟᱶᱦᱮᱫ ᱨᱮᱱᱟᱜ ᱵᱷᱮᱱᱮᱜᱟᱨ ᱵᱟᱹᱲᱛᱤᱜ ᱠᱟᱱᱟ, ᱨᱚᱲ ᱥᱟᱶᱦᱮᱫ ᱠᱤᱥᱟᱹᱲᱚᱜ ᱠᱟᱱᱟ, ᱱᱚᱝᱠᱟ ᱫᱚ ᱟᱢ ᱵᱟᱢ ᱢᱚᱱᱮᱭᱮᱫ ᱠᱟᱱᱟ? ᱨᱚᱲ ᱥᱟᱶᱦᱮᱫ ᱵᱷᱮᱱᱮᱜᱟᱨ, ᱰᱷᱮᱨ ᱵᱷᱮᱱᱮᱜᱟᱨ ᱤᱫᱤ ᱞᱮᱱᱠᱷᱟᱱ ᱟᱫᱚ ᱪᱮᱫ ᱞᱮᱠᱟ, ᱱᱚᱣᱟ ᱨᱮᱱᱟᱜ ᱡᱩᱫᱤᱧ ᱞᱟᱹᱭᱟ, ᱟᱵᱚ ᱫᱚ ᱪᱟᱹᱥᱤᱵᱟᱹᱥᱤ ᱦᱚᱲ ᱠᱟᱱᱟ ᱵᱚᱱ ᱛᱚ᱾ ᱪᱮᱫ ᱞᱮᱠᱟ ᱡᱚᱠᱷᱚᱱ ᱟᱵᱚ ᱵᱚᱱ ᱦᱩᱲᱩ ᱵᱚᱱ ᱪᱟᱥᱟ, ᱩᱱ ᱫᱚ ᱡᱟᱦᱟᱸᱭ ᱠᱚᱵᱚᱱ ᱨᱚᱦᱚᱭᱟ, ᱩᱱᱠᱩ ᱠᱚᱫᱚ ᱵᱚᱱ ᱵᱟᱲᱟᱭᱟ ᱡᱮ ᱵᱷᱟᱫᱚᱨ ᱵᱚᱸᱜᱟ ᱠᱷᱟᱱ ᱜᱮ ᱦᱩᱲᱩ ᱜᱟᱹᱪᱷᱤ ᱞᱮᱠᱟᱜᱮ ᱢᱟᱱᱮ ᱜᱷᱟᱥ ᱥᱮ ᱱᱚᱝᱠᱟ ᱡᱟᱱᱟᱢᱚᱜᱼᱟ ᱟᱹᱰᱤ ᱜᱟᱱ᱾ ᱟᱫᱚ ᱟᱥᱚᱞ ᱪᱟᱹᱥᱤ ᱦᱚᱲ ᱫᱚ ᱩᱱᱠᱩ ᱠᱚ ᱵᱩᱡᱟ ᱱᱚᱣᱟᱴᱟᱜ ᱫᱚ ᱜᱷᱟᱥ ᱠᱟᱱᱟ, ᱱᱚᱣᱟ ᱫᱚ ᱦᱩᱲᱩ ᱫᱟᱨᱮ ᱠᱟᱱᱟ, ᱩᱱᱠᱩ ᱠᱚ ᱦᱮᱲᱦᱮᱫᱟ᱾ ᱟᱫᱚ ᱨᱚᱲ ᱨᱮᱦᱚᱸ ᱦᱚᱸ ᱚᱱᱠᱟᱱᱟᱜ ᱡᱮ ᱦᱤᱡᱩᱜ ᱠᱟᱱᱟ᱾ ᱟᱫᱚ ᱡᱟᱦᱟᱸᱭ ᱠᱚᱫᱚ ᱯᱟᱹᱨᱥᱤ ᱵᱤᱫᱤᱭᱟᱹ ᱠᱟᱱᱟ ᱠᱚ, ᱡᱟᱦᱟᱸᱭ ᱠᱚᱫᱚ ᱠᱚ ᱯᱟᱹᱨᱥᱤ ᱪᱚᱨᱪᱟᱣᱟᱱ ᱦᱚᱲ ᱠᱟᱱᱟ ᱠᱚ, ᱩᱱᱠᱩ ᱫᱚᱠᱚ ᱵᱩᱡᱽ ᱤᱫᱤ ᱜᱚᱣᱟ ᱚᱠᱟᱴᱟᱜ ᱠᱚᱫᱚ ᱠᱤᱪᱷᱩ ᱱᱚᱝᱠᱟᱱᱟᱜ ᱛᱮᱭᱟᱨᱚᱜ ᱠᱟᱱ ᱜᱮᱭᱟ᱾ ᱟᱹᱰᱤ ᱟᱹᱰᱤ ᱮᱞᱮᱠᱟᱨᱤ ᱨᱚᱲ ᱦᱤᱡᱩᱜ ᱜᱮᱭᱟ, ᱛᱟᱦᱮᱱ ᱜᱮᱭᱟ, ᱦᱟᱯᱮᱱ ᱦᱚᱸ ᱦᱚᱭᱛᱳ ᱦᱤᱡᱩᱜᱼᱟ᱾ ᱢᱮᱱᱠᱷᱟᱱ ᱚᱱᱟ ᱠᱚ ᱛᱤ ᱨᱮᱫᱚ ᱮᱠᱫᱚᱢ ᱚᱞ ᱛᱚᱞ ᱨᱮ ᱛᱟᱦᱮᱱᱟ, ᱩᱱ ᱥᱚᱢᱚᱭ ᱫᱚ ᱦᱩᱸᱥᱤᱭᱟᱹᱨ ᱠᱟᱛᱮᱫ ᱚᱱᱟ ᱠᱚᱫᱚ ᱚᱞ ᱫᱚᱦᱚ ᱫᱚᱨᱠᱟᱨ᱾ ᱮᱱᱠᱷᱟᱱ ᱟᱢ ᱫᱚᱢ ᱞᱟᱹᱭᱮᱫᱼᱟ, ᱡᱟᱦᱟᱸ ᱛᱤᱱ ᱦᱟᱹᱵᱤᱡ ᱚᱱᱟ ᱫᱚ ᱨᱚᱲ ᱢᱚᱪᱟ ᱢᱚᱪᱟ ᱨᱮ ᱛᱟᱦᱮᱱ ᱠᱟᱱᱟ, ᱨᱚᱲᱮᱫ ᱟᱵᱚᱱ, ᱩᱱ ᱜᱷᱟᱹᱲᱤᱡ ᱫᱚ, ᱩᱱ ᱦᱟᱹᱵᱤᱡ ᱫᱚ ᱱᱚᱣᱟ ᱫᱚ ᱟᱵᱚᱣᱟᱜ ᱯᱟᱹᱨᱥᱤ ᱞᱟᱹᱜᱤᱫ ᱛᱮᱫᱚ ᱟᱹᱰᱤ ᱢᱟᱨᱟᱝ ᱵᱚᱛᱚᱨᱟᱱᱟᱜ ᱫᱚ ᱵᱟᱝ ᱠᱟᱱᱟ᱾ ᱟᱨ ᱢᱩᱦᱤᱢ ᱫᱚ ᱵᱟᱝ ᱠᱟᱱᱟ᱾ ᱢᱮᱱᱠᱷᱟᱱ ᱛᱤ ᱨᱮᱵᱚᱱ ᱚᱞ ᱮᱫᱟ, ᱚᱱᱟ ᱚᱞ ᱟᱠᱟᱨ ᱛᱮ ᱛᱟᱦᱮᱱ ᱠᱟᱱᱟ, ᱚᱱᱟ ᱚᱞ ᱛᱚᱞᱚᱜ ᱠᱟᱱᱟ, ᱦᱟᱯᱮᱱ ᱯᱤᱲᱦᱤ ᱠᱚ ᱞᱟᱹᱜᱤᱫ ᱟᱨ ᱵᱟᱝ ᱦᱤᱱᱟᱹ ᱱᱤᱭᱟᱹ ᱥᱟᱥᱚᱱ ᱛᱟᱹᱨᱤ ᱨᱮ, ᱚᱞᱚᱜ ᱯᱟᱲᱦᱟᱣ ᱨᱮ ᱵᱮᱣᱦᱟᱨ ᱞᱟᱹᱜᱤᱫ ᱛᱮ ᱡᱟᱦᱟᱸ ᱛᱤᱨᱮ ᱚᱱᱟ ᱵᱚᱱ ᱚᱞᱮᱫ ᱫᱚ, ᱩᱱ ᱫᱚ ᱢᱤᱫᱴᱮᱱ ᱤᱠᱤᱱ ᱟᱹᱜᱩᱭ ᱡᱟᱹᱨᱩᱲᱟ᱾ ᱟᱹᱜᱩᱭ ᱡᱟᱹᱨᱩᱲᱟ᱾ ᱛᱚ ᱟᱵᱚᱣᱟᱜ ᱱᱤᱛᱚᱜ ᱡᱟᱦᱟᱸ ᱥᱟᱱᱛᱟᱲᱤ ᱯᱟᱹᱨᱥᱤ ᱥᱟᱶᱦᱮᱫ ᱪᱟᱨᱪᱟ ᱨᱮᱱᱟᱜ ᱡᱟᱦᱟᱸ ᱱᱟᱜᱟᱢ ᱛᱟᱵᱚᱱ, ᱚᱱᱟ ᱦᱚᱸ ᱦᱩᱭ ᱤᱫᱤᱭᱮᱱ ᱜᱮᱭᱟ ᱟᱹᱰᱤ ᱫᱤᱱ᱾ ᱵᱟᱹᱭ ᱵᱟᱹᱭ ᱛᱮ ᱟᱵᱚ ᱥᱟᱥᱚᱱ ᱛᱟᱹᱨᱤ ᱨᱮ ᱱᱚᱣᱟ ᱦᱚᱸ ᱵᱮᱣᱦᱟᱨ ᱞᱟᱹᱜᱤᱫᱚᱜ ᱠᱟᱱᱟ᱾ ᱟᱫᱚ ᱱᱚᱜᱼᱚ ᱱᱚᱝᱠᱟᱱᱟᱜ ᱚᱠᱛᱚ ᱨᱮ ᱟᱵᱚᱣᱟᱜ ᱯᱟᱹᱨᱥᱤ ᱨᱮᱱᱟᱜ ᱮᱞᱮᱠᱟᱨᱤ ᱵᱷᱮᱱᱮᱜᱟᱨ ᱠᱚ ᱛᱟᱦᱮᱱ ᱛᱩᱞᱩᱡ ᱦᱚᱸ, ᱱᱚᱜᱼᱚ ᱱᱚᱝᱠᱟᱱᱟᱜ ᱚᱠᱛᱚ ᱨᱮ ᱟᱵᱚᱣᱟᱜ ᱱᱚᱜᱼᱚ ᱱᱚᱣᱟ ᱚᱞ ᱨᱮ, ᱚᱞ ᱵᱮᱲᱟ ᱨᱮ, ᱚᱞ ᱡᱚᱠᱷᱮᱡ ᱨᱮ ᱱᱚᱣᱟ ᱤᱭᱩᱱᱤᱯᱷᱚᱨᱢᱤᱴᱤ ᱟᱨ ᱵᱟᱝ ᱮᱠᱤᱱ, ᱡᱩᱫᱤ ᱮᱠᱤᱱ ᱜᱤᱧ ᱞᱟᱹᱭᱟ, ᱱᱚᱣᱟ ᱮᱠᱤᱱ ᱟᱹᱜᱩ ᱨᱮᱱᱟᱜ ᱞᱟᱹᱠᱛᱤ ᱛᱤᱱᱟᱹᱜ ᱟᱱᱟᱝ? ᱦᱮᱸ, ᱟᱨᱦᱚᱸ ᱫᱚᱦᱲᱟ ᱛᱮ ᱞᱟᱹᱭ ᱦᱩᱭᱩᱜ ᱠᱟᱱᱟ, ᱞᱟᱹᱠᱛᱤ ᱫᱚ ᱮᱠᱟᱞ ᱡᱟᱹᱨᱩᱲ ᱜᱮᱭᱟ᱾ ᱱᱚᱣᱟ ᱢᱤᱫ ᱞᱮᱠᱟ ᱚᱞ ᱨᱮᱱᱟᱜ ᱪᱮᱫᱟᱜ ᱞᱟᱹᱠᱛᱤ ᱢᱮᱱᱟᱜ ᱟᱱᱟᱝ? ᱦᱮᱸ, ᱞᱟᱹᱠᱛᱤ ᱫᱚ ᱱᱚᱣᱟ ᱠᱷᱟᱹᱛᱤᱨ ᱛᱮ, ᱡᱚᱠᱷᱚᱱ ᱜᱮ ᱚᱞ ᱨᱮ ᱵᱚᱱ ᱦᱤᱡᱩᱜ ᱠᱟᱱᱟ, ᱩᱱ ᱥᱚᱢᱚᱭ ᱚᱞ ᱛᱚᱞ ᱠᱟᱛᱮ ᱛᱟᱦᱮᱱ ᱠᱟᱱᱟ ᱛᱚ᱾ ᱟᱫᱚ ᱡᱩᱫᱤ ᱡᱩᱫᱟᱹ ᱡᱩᱫᱟᱹ ᱯᱚᱱᱚᱛ ᱨᱮ ᱡᱩᱫᱟᱹ ᱡᱩᱫᱟᱹ ᱞᱮᱠᱟ ᱠᱟᱛᱮ ᱵᱚᱱ ᱚᱞᱟ, ᱟᱫᱚ ᱚᱱᱟ ᱨᱮᱱᱟᱜ ᱵᱷᱤᱱᱟᱹ ᱛᱮ, ᱵᱷᱮᱱᱮᱜᱟᱨ ᱛᱮᱫ ᱫᱚ ᱟᱨᱚ ᱡᱟᱹᱥᱛᱤ ᱪᱟᱞᱟᱣ ᱤᱫᱤᱜᱼᱟ᱾ ᱚᱱᱟᱛᱮ ᱪᱮᱫ ᱦᱩᱭᱩᱜᱼᱟ, ᱥᱟᱱᱛᱟᱲᱤ ᱯᱟᱹᱨᱥᱤ ᱨᱮᱭᱟᱜ ᱡᱟᱦᱟᱸ ᱠᱤᱥᱟᱹᱬ ᱛᱮ, ᱥᱟᱱᱛᱟᱲᱤ ᱯᱟᱹᱨᱥᱤ ᱨᱮᱭᱟᱜ ᱡᱟᱦᱟᱸ ᱥᱟᱶᱦᱮᱫ ᱨᱮᱭᱟᱜ ᱡᱟᱦᱟᱸ ᱠᱤᱥᱟᱹᱬ ᱛᱮᱫ, ᱚᱱᱟ ᱵᱟᱪᱷᱟᱣ ᱨᱮ ᱥᱮ ᱚᱠᱟᱴᱟᱜ ᱫᱚ ᱜᱚᱱᱚᱝ ᱟᱱᱟᱜ ᱠᱟᱱᱟ, ᱚᱠᱟᱴᱟᱜ ᱫᱚ ᱚᱱᱟ ᱠᱷᱚᱱ ᱫᱚ ᱱᱤᱠᱚᱢ ᱜᱮᱭᱟ, ᱱᱚᱣᱟ ᱵᱟᱪᱷᱟᱣ ᱨᱮᱫᱚ ᱢᱩᱥᱠᱤᱞᱚᱜᱼᱟ᱾ ᱟᱫᱚ ᱱᱤᱛᱟᱹᱝ ᱨᱮ ᱚᱱᱟ ᱨᱮᱱᱟᱜ ᱡᱩᱫᱤ ᱵᱚᱱ ᱛᱚᱫᱵᱤᱡᱟ, ᱱᱤᱛᱟᱹᱝ ᱮᱛᱚᱦᱚᱵ ᱨᱮ, ᱛᱟᱦᱚᱞᱮ ᱠᱷᱟᱱ ᱚᱱᱟ ᱨᱮᱱᱟᱜ ᱚᱨᱡᱚ ᱫᱚ ᱛᱟᱭᱚᱢ ᱫᱟᱨᱟᱢ ᱵᱷᱟᱹᱜᱤ ᱵᱚᱱ ᱧᱟᱢ ᱫᱟᱲᱮᱭᱟᱜᱼᱟ᱾ ᱱᱤᱛᱟᱹᱝ ᱵᱟᱝ ᱦᱩᱭ ᱤᱫᱤ ᱞᱮᱱᱠᱷᱟᱱ ᱛᱟᱭᱚᱢ ᱛᱮᱫᱚ ᱚᱱᱮᱧ ᱞᱟᱹᱭ ᱠᱮᱫ ᱞᱮᱠᱟ ᱪᱟᱥ ᱡᱚᱢᱤ ᱞᱮᱠᱟᱜᱮ ᱟᱹᱰᱤ ᱜᱟᱱ ᱦᱚᱭᱛᱳ ᱤᱭᱟᱹ ᱵᱟᱹᱲᱛᱤ᱾ ᱡᱚᱛᱚ ᱯᱟᱹᱨᱥᱤ ᱵᱮᱲᱟ ᱨᱮᱜᱮ ᱛᱚ ᱵᱷᱤᱱᱟᱹ ᱵᱷᱤᱱᱟᱹ ᱴᱚᱴᱷᱟ ᱨᱮ ᱚᱱᱮ ᱛᱤᱱᱟᱹᱜ ᱜᱟᱱ ᱢᱟᱭᱤᱞ ᱦᱟᱹᱵᱤᱡ ᱛᱟᱲᱟᱢ ᱤᱫᱤ ᱞᱮᱠᱷᱟᱱ ᱜᱮ ᱵᱟᱝᱢᱟ ᱯᱟᱹᱨᱥᱤ ᱵᱚᱫᱚᱞ ᱤᱫᱤᱜᱼᱟ᱾ ᱵᱚᱫᱚᱞ ᱤᱫᱤᱜᱼᱟ, ᱦᱮᱸ᱾ ᱢᱮᱱᱠᱷᱟᱱ ᱚᱞ ᱵᱮᱲᱟ ᱫᱚ ᱮᱴᱟᱜ ᱯᱟᱹᱨᱥᱤ ᱠᱚᱦᱚᱸ ᱚᱞ ᱵᱮᱲᱟ ᱫᱚ ᱢᱤᱫ ᱞᱮᱠᱟ ᱠᱚ ᱚᱞᱮᱫ ᱛᱟᱵᱚᱱᱟ᱾ ᱟᱵᱚ ᱦᱚᱸ ᱠᱤ ᱚᱱᱠᱟ ᱜᱮ ᱦᱮᱣᱟᱜ ᱞᱟᱜᱟᱣ ᱵᱚᱱᱟ? ᱦᱮᱣᱟ ᱞᱟᱜᱟᱣ ᱵᱚᱱᱟ᱾ ᱟᱡ ᱟᱡ ᱛᱮᱫᱚ ᱵᱟᱝ ᱦᱩᱭ ᱠᱟᱱᱟ, ᱚᱱᱟ ᱠᱚ ᱞᱟᱹᱜᱤᱫ ᱛᱮᱫᱚ ᱢᱤᱫᱴᱮᱱ ᱠᱩᱨᱩᱢᱩᱴᱩ ᱦᱩᱭ ᱠᱟᱱᱟ᱾ ᱚᱱᱟ ᱫᱚ ᱮᱠᱞᱟ ᱮᱠᱞᱟ ᱦᱚᱸ ᱵᱟᱝ᱾ ᱡᱩᱫᱤ ᱵᱷᱤᱱᱟᱹ ᱵᱷᱤᱱᱟᱹ ᱞᱮᱠᱟ ᱜᱮᱵᱚᱱ ᱚᱞ ᱠᱮᱭᱟ, ᱩᱲᱤᱥᱥᱟ ᱨᱮ ᱢᱤᱫ ᱨᱚᱠᱚᱢ, ᱥᱟᱱᱛᱟᱞ ᱯᱟᱨᱜᱟᱱᱟ ᱨᱮ ᱢᱤᱫ ᱨᱚᱠᱚᱢ, ᱱᱚᱛᱮ ᱟᱵᱚ ᱵᱮᱝᱜᱚᱞ ᱨᱮ ᱢᱤᱫ ᱨᱚᱠᱚᱢ, ᱡᱩᱫᱤ ᱵᱷᱤᱱᱟᱹ ᱵᱷᱤᱱᱟᱹ ᱡᱟᱦᱟᱸ ᱞᱮᱠᱟ ᱵᱚᱱ ᱨᱚᱲᱮᱫᱼᱟ, ᱚᱱᱠᱟ ᱞᱮᱠᱟ ᱜᱮ ᱡᱩᱫᱤ ᱚᱞ ᱤᱫᱤ ᱠᱚᱜ ᱠᱮᱭᱟ, ᱪᱮᱫ ᱪᱮᱫ ᱟᱱᱟᱴ ᱦᱩᱭ ᱠᱚᱜ ᱠᱮᱭᱟ? ᱟᱱᱟᱴ ᱫᱚ ᱦᱩᱭᱩᱜᱼᱟ᱾ ᱱᱚᱣᱟ ᱟᱠᱚ ᱞᱮᱠᱟ ᱠᱟᱛᱮᱫ, ᱟᱠᱚ ᱞᱮᱠᱟ ᱠᱚ ᱚᱞ ᱠᱮᱫᱟ, ᱚᱱᱟ ᱫᱚ ᱯᱟᱹᱨᱥᱤ ᱨᱮᱭᱟᱜ ᱱᱟᱜᱟᱢ ᱞᱮᱠᱟ ᱛᱮᱫᱚ, ᱢᱟᱱᱮ ᱢᱤᱫ ᱫᱤᱱ ᱚᱱᱟ ᱨᱮᱱᱟᱜ ᱛᱩᱞᱟᱹᱡᱚᱠᱷᱟ ᱦᱩᱭᱩᱜᱼᱟ᱾ ᱢᱮᱱᱠᱷᱟᱱ ᱚᱠᱟ ᱫᱚ ᱮᱠᱤᱱ ᱵᱚᱱ ᱠᱷᱚᱡᱚᱜ ᱠᱟᱱᱟ, ᱢᱤᱫ ᱞᱮᱠᱟ ᱦᱩᱭ ᱡᱟᱹᱨᱩᱲᱟ ᱱᱤᱛᱟᱹᱝ, ᱡᱟᱦᱟᱸ ᱫᱚ ᱟᱥᱚᱠᱟᱭᱛᱮ ᱥᱟᱶᱦᱮᱫ ᱨᱮ᱾ ᱟᱫᱚ ᱱᱤᱛᱟᱹᱝ ᱫᱚ ᱡᱩᱫᱟᱹ ᱡᱩᱫᱟᱹ ᱦᱚᱲ ᱨᱮᱱ ᱡᱩᱫᱟᱹ ᱡᱩᱫᱟᱹ ᱞᱮᱠᱟ ᱛᱮᱫᱚ ᱥᱟᱱᱛᱟᱲᱤ ᱨᱚᱲ ᱫᱚ ᱵᱟᱝ ᱠᱟᱱᱟ᱾ ᱚᱱᱟ ᱛᱮᱜᱮ ᱮᱠᱤᱱ ᱨᱮᱱᱟᱜ ᱡᱟᱹᱨᱩᱲ ᱠᱟᱱᱟ᱾ ᱩᱱᱠᱩ ᱦᱚᱸ ᱥᱟᱱᱛᱟᱲ ᱠᱟᱱᱟ ᱠᱚ, ᱟᱵᱚ ᱦᱚᱸ ᱥᱟᱱᱛᱟᱲ ᱠᱟᱱᱟ, ᱟᱵᱚ ᱦᱚᱸ ᱥᱟᱱᱛᱟᱲ ᱯᱟᱹᱨᱥᱤ ᱵᱚᱱ ᱪᱚᱨᱪᱟᱭᱟ, ᱩᱱᱠᱩ ᱦᱚᱸᱠᱚ ᱪᱚᱨᱪᱟᱭᱮᱫᱟ, ᱪᱚᱨᱪᱟ ᱫᱚ ᱢᱤᱫ ᱜᱮᱵᱚᱱ ᱪᱚᱨᱪᱟᱭᱮᱫᱟ᱾ ᱢᱮᱱᱠᱷᱟᱱ ᱠᱤᱪᱷᱩ ᱠᱤᱪᱷᱩ ᱥᱟᱵᱟᱫ ᱫᱚ ᱟᱨᱚ ᱮᱞᱟᱠᱟᱨᱤ ᱦᱚᱸ ᱢᱮᱱᱟᱜᱼᱟ᱾ ᱚᱠᱟᱴᱟᱜ ᱥᱟᱵᱟᱫ ᱫᱚ ᱦᱚᱭᱛᱳ ᱚᱱᱟ ᱫᱷᱟᱨᱮ ᱫᱚ ᱠᱚ ᱨᱚᱲᱟ ᱟᱹᱰᱤ ᱟᱯᱱᱟᱨ ᱞᱮᱠᱟ, ᱢᱮᱱᱠᱷᱟᱱ ᱟᱨ ᱢᱤᱫ ᱥᱮᱫ ᱫᱚ ᱚᱱᱟ ᱫᱚ ᱟᱯᱱᱟᱨ ᱞᱮᱠᱟ ᱫᱚ ᱵᱟᱝ ᱠᱚ ᱢᱚᱱᱮᱭᱟ, ᱞᱟᱡᱟᱣ ᱞᱮᱠᱟ ᱦᱚᱸᱠᱚ ᱢᱚᱱᱮᱭᱟ᱾ ᱟᱫᱚ ᱱᱚᱝᱠᱟ ᱢᱮᱱᱟᱜᱼᱟ᱾ ᱟᱫᱚ ᱚᱱᱟ ᱠᱚᱨᱮᱱᱟᱜ ᱦᱚᱸᱛᱚ ᱥᱴᱮᱱᱰᱟᱨᱰᱟᱭᱤᱡᱽ ᱦᱩᱭᱩᱜᱼᱟ, ᱡᱟᱦᱟᱸ ᱫᱚ ᱡᱚᱛᱚ ᱡᱟᱭᱜᱟ ᱨᱮᱜᱮ ᱠᱚ ᱟᱯᱱᱟᱨᱟ᱾ ᱦᱚᱸᱜᱼᱚ ᱱᱟ ᱜᱮ ᱮᱠᱤᱱ ᱫᱚ᱾ ᱮᱱᱠᱷᱟᱱ ᱟᱢ ᱫᱚᱢ ᱞᱟᱹᱭᱮᱫᱼᱟ, ᱛᱟᱭᱚᱢ ᱫᱟᱨᱟᱢ ᱯᱤᱲᱦᱤ ᱠᱚ ᱞᱟᱹᱜᱤᱫ ᱛᱮ ᱡᱟᱦᱟᱸᱭ ᱜᱮ ᱡᱟᱦᱟᱸᱴᱟᱜ ᱴᱚᱴᱷᱟ ᱨᱮᱱᱮ ᱦᱩᱭᱩᱜ ᱢᱟ, ᱩᱱᱤ ᱫᱚ ᱡᱚᱠᱷᱚᱱ ᱯᱩᱛᱷᱤ ᱯᱚᱛᱚᱵ ᱨᱮ ᱯᱟᱲᱦᱟᱣᱟ, ᱩᱱ ᱫᱚ ᱥᱟᱱᱟᱢ ᱥᱮᱱᱟᱜ ᱟᱯᱱᱟᱨ ᱠᱟᱛᱮᱫ ᱦᱚᱸ ᱟᱨ ᱡᱟᱦᱟᱸ ᱠᱚᱫᱚ ᱞᱟᱡᱟᱣ ᱯᱟᱲᱟ ᱞᱮᱠᱟᱱᱟᱜ ᱢᱮᱱᱟᱜᱼᱟ, ᱚᱱᱟ ᱠᱚ, ᱡᱟᱦᱟᱸ ᱠᱚᱫᱚ ᱵᱟᱝ ᱵᱟᱛᱟᱣ ᱞᱮᱠᱟᱱᱟᱜ ᱠᱚ ᱢᱮᱱᱟᱜᱼᱟ, ᱚᱱᱟ ᱠᱚ ᱠᱤᱪᱤᱞ ᱠᱟᱛᱮ, ᱨᱤᱞ ᱠᱤᱪᱤᱞ ᱠᱩᱰᱩᱨ ᱠᱟᱛᱮ ᱢᱤᱫᱴᱮᱱ ᱥᱴᱮᱱᱰᱟᱨᱰ ᱯᱷᱚᱨᱢ ᱨᱮ ᱟᱹᱜᱩᱭ ᱦᱩᱭᱩᱜ ᱛᱟᱵᱚᱱᱟ, ᱚᱞ ᱨᱮ ᱢᱤᱫ ᱞᱮᱠᱟᱛᱮ ᱵᱮᱣᱦᱟᱨ ᱦᱩᱭᱩᱜ ᱛᱟᱵᱚᱱᱟ᱾ ᱚᱠᱟᱴᱟᱜ ᱨᱚᱲ ᱨᱮᱱᱟᱜ ᱟᱹᱨᱤ ᱠᱚ ᱥᱮ ᱚᱠᱟ ᱮᱨᱤᱭᱟ ᱨᱮᱱᱟᱜ ᱥᱟᱱᱛᱟᱞᱤ ᱫᱚ ᱥᱴᱮᱱᱰᱟᱨᱰ ᱢᱮᱱᱛᱮ ᱵᱚᱱ ᱢᱚᱱᱮ ᱡᱚᱝᱟ, ᱚᱱᱟ ᱚᱞ ᱨᱮᱵᱚᱱ ᱵᱮᱣᱦᱟᱨᱟ᱾ ᱱᱚᱣᱟ ᱵᱮᱲᱟ ᱨᱮ ᱠᱤ ᱚᱱᱟ ᱯᱟᱹᱨᱥᱤ ᱨᱮᱱᱟᱜ ᱯᱤᱭᱩᱨᱤᱴᱤ, ᱱᱚᱣᱟ ᱦᱚᱸ ᱠᱤ ᱢᱤᱫᱴᱮᱱ ᱟᱹᱰᱤ ᱢᱟᱨᱟᱝ ᱛᱩᱞᱟᱹ ᱯᱟᱹᱭᱞᱟᱹ ᱨᱮᱱᱟᱜ ᱦᱮᱸ, ᱠᱟᱱᱟ᱾ ᱦᱮᱸ, ᱚᱱᱟ ᱠᱚ ᱟᱨᱚ ᱛᱟᱭᱚᱢ ᱫᱟᱨᱟᱢ ᱜᱟᱞᱢᱟᱨᱟᱣᱟ᱾ ᱢᱮᱱᱠᱷᱟᱱ ᱦᱚᱸᱜᱼᱚ ᱱᱟ ᱮᱠᱫᱚᱢ ᱯᱤᱭᱩᱨᱤᱴᱤ ᱢᱮᱱᱟᱜᱼᱟ ᱢᱮᱱᱛᱮ ᱚᱠᱟ ᱴᱚᱴᱷᱟ ᱨᱮ ᱤᱧ ᱫᱚ ᱵᱟᱹᱧ ᱢᱚᱱᱮᱭᱟ᱾ ᱟᱪᱪᱷᱟ᱾ ᱡᱚᱛᱚ ᱴᱚᱴᱷᱟ ᱨᱮᱜᱮ ᱱᱚᱣᱟ ᱵᱷᱮᱡᱟᱞ ᱦᱮᱡ ᱟᱠᱟᱱᱟ᱾ ᱥᱩᱨ ᱥᱩᱨ ᱛᱟᱦᱮᱸ ᱞᱮᱱᱠᱷᱟᱱ ᱫᱚ ᱮᱯᱮᱢ ᱪᱟᱯᱟᱞ ᱦᱩᱭᱩᱜ ᱜᱮᱭᱟ᱾ ᱱᱤᱛᱟᱹᱝ ᱵᱟᱪᱷᱟᱣ ᱦᱩᱭᱩᱜ ᱠᱷᱟᱱ ᱚᱠᱟ ᱮᱞᱟᱠᱟ ᱠᱚᱨᱮ ᱫᱚ ᱠᱚᱢ ᱵᱷᱮᱡᱟᱞ ᱦᱮᱡ ᱟᱠᱟᱱᱟ, ᱚᱱᱟᱜᱮ ᱱᱤᱛᱟᱹᱝ ᱫᱚ, ᱱᱤᱛᱟᱹᱝᱟᱜ ᱞᱮᱠᱟ ᱛᱮᱫᱚ ᱯᱤᱭᱩᱨᱤᱴᱤ ᱢᱚᱱᱮ ᱦᱩᱭᱩᱜᱼᱟ᱾ ᱚᱠᱟ ᱮᱞᱟᱠᱟ ᱨᱮ ᱮᱴᱟᱜ ᱯᱟᱹᱨᱥᱤ ᱠᱷᱚᱱᱟᱜ ᱦᱤᱱᱟᱹ ᱱᱤᱭᱟᱹ ᱟᱹᱲᱟᱹ ᱠᱚ ᱵᱚᱞᱚ ᱠᱟᱛᱮ ᱵᱟᱝ ᱥᱚᱲᱮ ᱢᱮᱥᱟᱣ ᱟᱠᱟᱱᱟ, ᱟᱨ ᱵᱟᱝᱠᱷᱟᱱ ᱠᱚᱢ ᱧᱚᱜ ᱥᱚᱲᱮ ᱢᱮᱥᱟᱣ ᱟᱠᱟᱱᱟ, ᱚᱱᱟᱜᱮ ᱱᱤᱛᱟᱹᱝᱟᱜ ᱞᱮᱠᱟ ᱛᱮᱫᱚ ᱯᱤᱭᱩᱨᱤᱴᱤ᱾ ᱡᱟᱦᱟᱸ ᱨᱮ ᱥᱟᱱᱛᱟᱲᱤ ᱨᱮᱱᱟᱜ ᱨᱚᱝ, ᱨᱩᱯ, ᱥᱚ, ᱥᱚᱸᱫᱷᱟᱲ ᱟᱨᱚ ᱵᱟᱹᱲᱛᱤ ᱠᱟᱭᱛᱮ ᱱᱤᱛ ᱦᱚᱸ ᱴᱮᱠᱟᱣ ᱢᱮᱱᱟᱜᱼᱟ, ᱚᱱᱟ ᱮᱨᱤᱭᱟ ᱨᱮᱱᱟᱜ ᱜᱮ᱾ ᱦᱮᱸ, ᱦᱮᱸ᱾ ᱚᱱᱟᱜᱮ ᱟᱵᱚ ᱫᱚ ᱥᱴᱮᱱᱰᱟᱨᱰ ᱢᱮᱱᱛᱮ ᱵᱚᱱ ᱢᱚᱱᱮ ᱫᱟᱲᱮᱭᱟᱜᱼᱟ᱾ ᱱᱤᱭᱟᱹ ᱵᱟᱵᱚᱫ ᱛᱮ ᱠᱤ ᱟᱵᱚᱨᱮᱱ ᱯᱟᱹᱨᱥᱤ ᱵᱤᱜᱽᱜᱟᱱᱤ ᱠᱚ ᱡᱟᱦᱟᱸᱭ ᱠᱚ ᱢᱮᱱᱟᱜ ᱠᱚᱣᱟ ᱟᱨ ᱵᱟᱝ ᱥᱟᱱᱛᱟᱲᱤ ᱯᱟᱹᱨᱥᱤ ᱵᱟᱵᱚᱫ ᱛᱮ ᱡᱟᱦᱟᱸᱭ ᱠᱚᱠᱚ ᱪᱟᱨᱪᱟᱣ ᱟᱠᱟᱫ, ᱩᱱᱠᱩᱣᱟᱜ ᱡᱟᱦᱟᱱᱟᱜ ᱱᱤᱭᱟᱹ ᱵᱟᱵᱚᱫ ᱛᱮ ᱢᱮᱱ ᱡᱚᱝ ᱢᱮᱱᱟᱜ ᱛᱟᱠᱚᱣᱟ, ᱫᱤᱥ ᱦᱩᱫᱤᱥ ᱡᱟᱦᱟᱱᱟᱜ ᱠᱚ ᱮᱢ ᱟᱠᱟᱫᱼᱟ? ᱦᱮᱸ, ᱡᱮᱢᱚᱱ ᱜᱤᱭᱟᱨᱥᱚᱱ ᱦᱚᱸᱭ ᱞᱟᱹᱭ ᱠᱟᱫᱟᱭ ᱡᱮ ᱫᱚᱠᱠᱷᱤᱱ ᱠᱷᱚᱱ ᱩᱛᱛᱚᱨ ᱨᱮᱱᱟᱜ ᱫᱚ ᱠᱤᱪᱷᱩ ᱯᱤᱭᱩᱨᱤᱴᱤᱭᱟ᱾ ᱟᱫᱚ ᱚᱠᱟ ᱚᱠᱟ ᱮᱞᱟᱠᱟ ᱨᱮ ᱫᱚ ᱟᱹᱰᱤ ᱡᱟᱹᱥᱛᱤ ᱧᱚᱜ ᱦᱚᱲ ᱠᱚ ᱢᱮᱱᱟᱜ ᱠᱚ, ᱟᱨ ᱮᱴᱟᱜ ᱡᱟᱹᱛᱟᱱ ᱥᱮ ᱮᱴᱟᱜ ᱯᱟᱹᱨᱥᱤᱭᱟᱱ ᱦᱚᱲ ᱠᱚᱢ ᱢᱮᱱᱟᱜ ᱠᱚᱣᱟ, ᱚᱸᱰᱮ ᱫᱚ ᱩᱱᱟᱹᱜ ᱜᱮ ᱠᱤᱪᱷᱩ ᱯᱤᱭᱩᱨᱤᱴᱤ ᱛᱟᱦᱮᱱᱟ᱾ ᱟᱫᱚ ᱚᱱᱟ ᱞᱮᱠᱟᱛᱮ ᱱᱚᱨᱫᱟᱨᱱ ᱥᱟᱭᱤᱰ ᱨᱮᱱᱟᱜ ᱡᱟᱦᱟᱸ ᱥᱟᱦᱟ ᱠᱚ ᱢᱮᱱᱟᱜᱼᱟ, ᱚᱱᱟ ᱠᱚᱨᱮᱱᱟᱜ ᱫᱚ ᱯᱤᱭᱩᱨᱤᱴᱤ ᱟᱹᱰᱤ ᱜᱟᱱ ᱜᱮ ᱢᱮᱱᱟᱜᱼᱟ ᱢᱮᱱᱛᱮ ᱜᱤᱭᱟᱨᱥᱚᱱᱟᱜ ᱦᱚᱸ ᱠᱟᱛᱷᱟ ᱠᱟᱱᱟ᱾ ᱟᱨ ᱤᱧᱟᱹᱜ ᱦᱚᱸ ᱢᱚᱱᱮ ᱦᱩᱭ ᱠᱟᱱᱟ ᱡᱮ ᱯᱤᱭᱩᱨᱤᱴᱤ ᱚᱱᱟ ᱢᱮᱱᱟᱜᱼᱟ᱾ ᱢᱮᱛᱟᱜ ᱢᱮ, ᱩᱛᱛᱚᱨ ᱱᱟᱠᱷᱟ ᱨᱮᱱᱟᱜ ᱡᱟᱦᱟᱸ ᱥᱟᱱᱛᱟᱞᱤ ᱨᱚᱲᱚᱜ ᱠᱟᱱ ᱫᱚ, ᱚᱱᱟ ᱨᱮᱫᱚ ᱱᱤᱛ ᱦᱟᱹᱵᱤᱡ ᱛᱮ ᱠᱚᱢ, ᱡᱟᱹᱥᱛᱤ ᱠᱟᱭᱛᱮ ᱥᱟᱱᱛᱟᱞᱤ ᱨᱮᱱᱟᱜ ᱟᱯᱱᱟᱨ ᱛᱮᱫ ᱡᱟᱦᱟᱸ, ᱱᱤᱡ ᱛᱮᱫ ᱡᱟᱦᱟᱸ, ᱦᱮᱸ, ᱚᱱᱟ ᱫᱚ ᱵᱟᱹᱡᱟᱹᱭ ᱫᱚᱦᱚ ᱢᱮᱱᱟᱜᱼᱟ᱾ ᱦᱮᱸ᱾ ᱱᱚᱜᱼᱚ ᱱᱚᱝᱠᱟᱱᱟᱜ ᱛᱩᱞᱟᱹ ᱯᱟᱹᱭᱞᱟᱹ ᱛᱮ ᱵᱤᱪᱟᱹᱨ ᱠᱟᱛᱮᱫ ᱥᱟᱱᱛᱟᱲᱤ ᱨᱚᱲ ᱨᱮ ᱢᱮᱱᱟᱜ ᱢᱤᱫᱴᱮᱱ ᱥᱴᱮᱱᱰᱟᱨᱰ ᱯᱷᱚᱨᱢ ᱟᱹᱜᱩ ᱦᱩᱭᱩᱜ ᱛᱟᱵᱚᱱᱟ, ᱟᱹᱲᱟᱹ ᱠᱚ ᱢᱤᱫ ᱞᱮᱠᱟ ᱵᱮᱣᱦᱟᱨ ᱦᱩᱭᱩᱜ ᱛᱟᱵᱚᱱᱟ᱾ ᱟᱫᱚ ᱱᱚᱜᱼᱚ ᱱᱚᱣᱟ ᱠᱟᱹᱢᱤ ᱨᱮ ᱟᱯᱮ ᱠᱚᱫᱚ ᱥᱟᱶᱦᱮᱫᱤᱭᱟᱹ ᱠᱟᱱᱟ ᱯᱮ, ᱱᱚᱜᱼᱚ ᱱᱚᱝᱠᱟᱱᱟᱜ ᱠᱟᱹᱢᱤ ᱠᱚ ᱟᱵᱚᱣᱟᱜ ᱯᱟᱹᱨᱥᱤ ᱛᱤᱨᱮ ᱟᱸᱜᱚᱪ ᱮᱱ, ᱤᱱᱟᱹ ᱢᱟᱲᱟᱝ ᱠᱷᱚᱱᱟᱜ ᱦᱚᱸ ᱡᱟᱹᱱᱤᱡ ᱠᱷᱟᱱ ᱦᱤᱱᱟᱹ ᱱᱤᱭᱟᱹ ᱯᱩᱛᱷᱤ ᱯᱟᱛᱷᱟᱢ ᱡᱟᱦᱟᱸᱭ ᱠᱚᱯᱮ ᱥᱟᱯᱲᱟᱣᱮᱫ ᱛᱟᱦᱮᱱᱟ, ᱩᱱᱠᱩ ᱫᱟᱨᱟᱭ ᱛᱮ ᱢᱤᱫ ᱵᱟᱨ ᱡᱟᱹᱱᱤᱡ ᱧᱮᱞ ᱟᱠᱟᱱ, ᱠᱟᱹᱢᱤ ᱦᱩᱭ ᱟᱠᱟᱱᱟ᱾ ᱠᱟᱹᱢᱤ ᱦᱩᱭ ᱟᱠᱟᱱᱟ᱾ ᱦᱮᱸ᱾ ᱤᱱᱟᱹ ᱠᱚ ᱱᱟᱥᱮᱱᱟᱜ ᱮᱢ ᱫᱤᱥᱟᱹ ᱨᱩᱣᱟᱹᱲᱟ? ᱦᱮᱸ, ᱱᱚᱰᱮ ᱠᱳᱞᱠᱟᱛᱟ ᱨᱮ ᱫᱤ ᱥᱟᱱᱛᱟᱞ ᱮᱠᱟᱰᱮᱢᱤ ᱡᱚᱠᱷᱚᱱ ᱵᱮᱱᱟᱣ ᱞᱮᱱᱟ, ᱩᱱ ᱥᱚᱢᱚᱭ ᱦᱚᱸ ᱱᱚᱝᱠᱟᱱᱟᱜ ᱠᱟᱹᱢᱤ ᱮᱦᱚᱵ ᱞᱮᱱᱟ, ᱢᱮᱱᱢᱮ ᱯᱟᱱᱟᱨᱥᱤ ᱡᱟᱦᱟᱸ ᱞᱟᱹᱭᱫᱟ, ᱥᱮ ᱯᱚᱨᱤᱵᱷᱟᱥᱟ ᱞᱟᱹᱭᱫᱟ᱾ ᱚᱱᱠᱟᱜᱮ ᱥᱤᱞᱤ ᱯᱟᱛᱷᱟᱢ ᱠᱷᱚᱱ ᱦᱚᱸ, ᱢᱤᱫᱴᱮᱱ ᱯᱟᱛᱷᱟᱢ ᱠᱚᱢᱤᱴᱤ ᱠᱷᱚᱱ ᱦᱚᱸ ᱠᱤᱪᱷᱩ ᱠᱟᱹᱢᱤ ᱦᱩᱭ ᱟᱠᱟᱱᱟ, ᱢᱟᱱᱮ ᱮᱦᱚᱵ ᱟᱠᱟᱱᱟ᱾ ᱚᱱᱠᱟ ᱞᱮᱠᱟᱜᱮ ᱛᱟᱭᱚᱢ ᱫᱟᱨᱟᱢ ᱟᱨᱚ ᱛᱮᱛᱨᱮ ᱯᱚᱛᱨᱤᱠᱟ ᱠᱟᱱ ᱢᱤᱫ ᱵᱟᱨ ᱠᱟᱹᱢᱤ ᱫᱚ ᱧᱮᱞ ᱟᱠᱟᱱᱟ᱾ ᱢᱮᱱᱢᱮ ᱰᱤᱠᱥᱱᱟᱨᱤ ᱠᱟᱹᱢᱤ ᱥᱮ ᱡᱟᱦᱟᱸ ᱠᱚ ᱥᱟᱵᱟᱫ ᱠᱚ ᱨᱮᱱᱟᱜ ᱠᱤᱪᱷᱩ ᱪᱮᱫ ᱞᱮᱠᱟᱛᱮ ᱦᱤᱡᱩᱜᱼᱟ, ᱵᱮᱱᱟᱣ ᱜᱟᱱᱚᱜᱼᱟ, ᱠᱤᱪᱷᱩ ᱠᱤᱪᱷᱩ ᱱᱤᱛᱚᱝᱟᱜ ᱵᱤᱜᱽᱜᱟᱱ ᱨᱮᱱᱟᱜ, ᱴᱮᱠᱱᱳᱞᱚᱡᱤ ᱨᱮᱱᱟᱜ, ᱵᱤᱵᱷᱤᱱᱱᱚ ᱡᱤᱭᱳᱜᱨᱟᱯᱷᱤ ᱨᱮᱱᱟᱜ ᱱᱚᱝᱠᱟᱱ ᱠᱤᱪᱷᱩ ᱠᱤᱪᱷᱩ ᱠᱟᱹᱢᱤ ᱫᱚ ᱦᱩᱭ ᱟᱠᱟᱱᱟ᱾ ᱟᱨ ᱱᱤᱛ ᱢᱟ ᱟᱵᱚᱣᱟᱜ 8 ᱥᱤᱰᱩᱞ ᱠᱟᱱ ᱠᱷᱟᱱ ᱛᱚ ᱱᱤᱛᱚᱝ ᱫᱚ ᱥᱚᱨᱠᱟᱨᱤ ᱵᱷᱟᱵᱽᱛᱮ ᱦᱩᱭ ᱨᱮᱭᱟᱜ᱾ ᱱᱤᱛᱚᱜ ᱫᱚ ᱚᱱᱠᱟᱱᱟᱜ ᱥᱚᱨᱠᱟᱨᱤ ᱵᱷᱟᱵᱽ ᱛᱮᱦᱚᱸ ᱱᱚᱣᱟ ᱠᱟᱹᱢᱤ ᱮᱦᱚᱵ ᱠᱟᱱᱟ, ᱪᱟᱞᱟᱜ ᱠᱟᱱᱟ᱾ ᱟᱫᱚ ᱱᱚᱜᱼᱚᱭ ᱡᱮ ᱟᱯᱮ ᱠᱚ ᱵᱤᱫᱟᱹᱞ ᱨᱮ ᱪᱷᱩᱴᱟᱹᱣ ᱞᱮᱱ ᱫᱚ, ᱱᱤᱭᱟᱹ ᱛᱟᱭᱚᱢ ᱫᱟᱨᱟᱢ ᱱᱚᱣᱟ ᱫᱚ ᱛᱷᱟᱠ ᱫᱟᱢᱟᱣ ᱮᱱᱟ ᱪᱮᱫ ᱞᱮᱠᱟ ᱨᱮ? ᱦᱚᱭᱛᱚ ᱯᱩᱨᱟᱹ ᱫᱚ ᱵᱟᱝ ᱛᱷᱟᱠᱵᱟᱠ ᱠᱟᱱᱟ, ᱛᱚᱵᱮ ᱠᱟᱹᱢᱤ ᱨᱮᱭᱟᱜ ᱡᱟᱦᱟᱸ ᱦᱩᱭ ᱨᱮᱱᱟᱜ ᱡᱟᱹᱨᱩᱲ ᱛᱟᱦᱮᱱ ᱠᱟᱱᱟ, ᱚᱱᱠᱟ ᱵᱟᱝ ᱦᱩᱭ ᱠᱟᱱᱟ᱾ ᱱᱚᱣᱟ ᱜᱮ ᱦᱚᱭᱛᱚ ᱛᱷᱟᱠᱢᱟᱫᱢᱟ ᱞᱮᱠᱟᱛᱮᱢ ᱞᱟᱹᱭ ᱫᱟᱲᱮᱭᱟᱜᱼᱟ᱾ ᱱᱚᱣᱟ ᱫᱚ ᱵᱟᱝ ᱞᱟᱹᱭ ᱨᱮᱦᱚᱸ ᱵᱟᱝ ᱜᱟᱱᱚᱜᱼᱟ, ᱯᱟᱹᱨᱥᱤ ᱨᱮᱭᱟᱜ ᱠᱟᱹᱢᱤ ᱥᱮ ᱥᱟᱶᱦᱮᱫ ᱨᱮᱭᱟᱜ ᱠᱟᱹᱢᱤ ᱠᱷᱚᱱ ᱩᱱ ᱥᱚᱢᱚᱭ ᱫᱚᱢᱮ, ᱢᱮᱱᱢᱮ ᱟᱠᱷᱚᱨ ᱨᱮᱭᱟᱜ ᱥᱮ ᱪᱤᱠᱤ ᱨᱮᱱᱟᱜ ᱵᱮᱥᱤ ᱤᱭᱟᱹ ᱦᱩᱭ ᱞᱮᱱᱟ, ᱡᱟᱦᱟᱸ ᱦᱚᱛᱮᱡ ᱛᱮ ᱠᱤᱪᱷᱩ ᱫᱚ ᱱᱤᱡᱚᱨᱮᱱ ᱜᱮᱭᱟ ᱚᱱᱟ ᱠᱚ ᱠᱟᱹᱢᱤ᱾ ᱵᱟᱝ, ᱟᱨ ᱢᱤᱫᱴᱮᱱ ᱠᱟᱛᱷᱟ ᱵᱟᱝ ᱞᱟᱹᱭ ᱞᱮᱠᱷᱟᱱ ᱫᱚ ᱠᱟᱹᱴᱤᱡ ᱤᱭᱟᱹ ᱛᱟᱦᱮᱱ ᱠᱟᱱ ᱜᱮᱭᱟ ᱜᱤᱛᱟᱹᱨ᱾ ᱢᱮᱱᱢᱮ ᱦᱟᱱᱟ ᱦᱚᱲ ᱥᱚᱝᱵᱟᱫ ᱠᱷᱚᱱ ᱦᱚᱸ ᱠᱤᱪᱷᱩ ᱠᱟᱹᱢᱤ ᱠᱟᱱ ᱛᱟᱦᱮᱸᱫ ᱫᱮᱵᱽᱱᱟᱜᱽᱨᱤ ᱟᱠᱷᱚᱨ ᱛᱮ᱾ ᱟᱫᱚ ᱫᱮᱵᱽᱱᱟᱜᱽᱨᱤ ᱠᱚᱦᱚᱸ ᱫᱚ ᱟᱠᱚ ᱞᱮᱠᱟ ᱫᱮᱵᱽᱱᱟᱜᱽᱨᱤ ᱠᱚ ᱡᱟᱦᱟᱸ ᱞᱮᱠᱟ ᱠᱚ ᱵᱮᱵᱚᱦᱟᱨᱟ ᱚᱱᱠᱟ ᱞᱮᱠᱟᱛᱮ ᱥᱩᱢᱤᱨ ᱡᱤ ᱟᱹᱰᱤ ᱜᱟᱱ ᱠᱟᱹᱢᱤ ᱠᱟᱱ ᱛᱟᱦᱮᱸᱫ᱾ ᱟᱫᱚ ᱚᱱᱮ ᱩᱱ ᱚᱠᱛᱮ ᱱᱚᱜᱼᱚ ᱱᱚᱝᱠᱟᱱᱟᱜ ᱠᱟᱹᱢᱤ ᱨᱮ ᱟᱱᱟᱴ ᱠᱚᱫᱚ ᱪᱮᱫ ᱪᱮᱫ ᱛᱟᱦᱮᱸ ᱠᱟᱱᱟ? ᱪᱮᱫ ᱞᱮᱠᱟᱱᱟᱜ ᱟᱱᱟᱴ ᱠᱚ ᱥᱤᱨᱡᱟᱹᱜ ᱠᱟᱱ ᱛᱟᱦᱮᱱᱟ ᱢᱮᱱᱛᱮ ᱢᱚᱱᱮᱭᱟ? ᱟᱱᱟᱴ ᱠᱚᱫᱚ ᱱᱚᱣᱟ ᱠᱟᱱᱟ, ᱡᱟᱦᱟᱸ ᱡᱟᱦᱟᱸ ᱮᱞᱟᱠᱟ ᱠᱷᱚᱱ ᱡᱟᱦᱟᱸ ᱡᱟᱦᱟᱸ ᱠᱚ ᱠᱟᱹᱢᱤ ᱦᱩᱭᱩᱜ ᱠᱟᱱᱟ, ᱚᱱᱟ ᱨᱮᱱᱟᱜ ᱢᱤᱫᱴᱮᱱ ᱯᱨᱚᱵᱷᱟᱵᱽ ᱢᱟ ᱯᱟᱲᱟᱣ ᱟᱠᱟᱱ ᱜᱮ᱾ ᱢᱮᱱᱠᱷᱟᱱ ᱡᱚᱛᱚ ᱠᱷᱚᱱ ᱡᱟᱦᱟᱸ ᱠᱟᱹᱢᱤ ᱨᱮ ᱯᱷᱮᱰ ᱠᱟᱛᱮ ᱧᱮᱞ ᱟᱠᱟᱱᱟ ᱡᱮ ᱱᱚᱰᱮ ᱫᱚ ᱠᱟᱹᱴᱤᱡ ᱟᱣᱥᱟᱱ ᱞᱮ ᱛᱟᱦᱮᱸ ᱠᱟᱱᱟ ᱡᱮ ᱯᱟᱹᱨᱥᱤ ᱵᱤᱫᱤᱭᱟᱹ, ᱡᱟᱦᱟᱸ ᱵᱷᱟᱥᱟ ᱵᱤᱜᱽᱜᱟᱱ ᱨᱮᱱ ᱢᱤᱫᱴᱮᱱ ᱟᱹᱰᱤ ᱜᱟᱹᱠᱷᱩᱲᱟᱱᱮ ᱛᱟᱦᱮᱸ ᱠᱟᱱᱟᱭ, ᱢᱚᱱᱰᱚᱞ ᱦᱮᱢᱵᱨᱚᱢ, ᱩᱱᱤᱭᱟᱜ ᱟᱹᱭᱩᱨ ᱛᱮ ᱟᱹᱰᱤ ᱜᱟᱱ ᱪᱮᱫ ᱞᱮᱠᱟᱛᱮ ᱫᱷᱟᱨᱟ ᱵᱚᱫᱚᱞᱚᱜᱼᱟ, ᱚᱱᱟ ᱠᱚᱨᱮᱱᱟᱜ ᱫᱤᱥ ᱦᱩᱫᱤᱥ ᱢᱤᱫᱴᱮᱱ ᱦᱚᱨᱟ ᱛᱚ ᱧᱟᱢ ᱦᱩᱭᱩᱜᱼᱟ, ᱚᱱᱟ ᱞᱮᱠᱟᱛᱮ ᱠᱟᱹᱢᱤ ᱞᱟᱦᱟᱜᱼᱟ᱾ ᱟᱫᱚ ᱤᱱᱟᱹ ᱡᱚᱦᱚᱜ ᱫᱚ ᱟᱹᱰᱤ ᱠᱚᱢ ᱦᱚᱲ ᱜᱮᱠᱚ ᱛᱟᱦᱮᱸ ᱠᱟᱱᱟ᱾ ᱚᱱᱟ ᱢᱤᱫᱴᱮᱱ ᱟᱱᱟᱴ, ᱡᱟᱦᱟᱸ ᱫᱚ ᱟᱞᱮ ᱠᱚᱫᱚ ᱵᱷᱟᱥᱟ ᱵᱤᱜᱽᱜᱟᱱ ᱨᱮᱱ ᱦᱚᱲ ᱫᱚ ᱵᱟᱝ ᱠᱟᱱᱟᱞᱮ, ᱥᱟᱶᱦᱮᱫ ᱪᱟᱨᱪᱟᱭ ᱨᱮᱱ ᱦᱚᱲ ᱥᱮ ᱯᱟᱹᱨᱥᱤ ᱪᱟᱨᱪᱟᱭ ᱨᱮᱱ ᱦᱚᱲ ᱠᱟᱱᱟ᱾ ᱢᱮᱱᱠᱷᱟᱱ ᱪᱟᱨᱪᱟᱭ ᱠᱷᱟᱹᱛᱤᱨ ᱛᱮ ᱠᱤᱪᱷᱩ ᱠᱤᱪᱷᱩ ᱱᱚᱣᱟ ᱨᱮᱭᱟᱜ ᱫᱷᱟᱨᱟ ᱥᱮ ᱦᱚᱸᱜᱼᱚᱭ ᱨᱩᱴ, ᱱᱚᱣᱟ ᱠᱚ ᱮᱠᱤᱱ ᱟᱹᱜᱩᱭ ᱨᱮᱭᱟᱜ ᱞᱟᱹᱠᱛᱤ ᱢᱮᱱᱟᱜᱼᱟ, ᱱᱚᱣᱟ ᱫᱚᱞᱮ ᱵᱩᱡᱷᱟᱹᱣ ᱞᱮᱫᱟ, ᱠᱤᱪᱷᱩ ᱞᱮ ᱵᱩᱡᱷᱟᱹᱣ ᱮᱫᱟ᱾ ᱢᱮᱱᱠᱷᱟᱱ ᱚᱱᱟ ᱠᱚ ᱞᱟᱹᱜᱤᱫ ᱛᱮᱦᱚᱸ ᱛᱚ ᱢᱤᱫᱴᱮᱱ ᱵᱷᱟᱥᱟ ᱵᱤᱜᱽᱜᱟᱱ ᱨᱮᱱᱟᱜ ᱤᱭᱟᱹ ᱫᱚᱨᱠᱟᱨ, ᱢᱤᱫᱴᱮᱱ ᱴᱟᱨᱢᱳᱞᱚᱡᱤ ᱨᱮᱱᱟᱜ ᱤᱭᱟᱹ ᱫᱚᱨᱠᱟᱨ᱾ ᱚᱱᱟ ᱠᱚᱨᱮᱱᱟᱜ ᱟᱱᱟᱴ ᱫᱚ ᱧᱮᱞᱚᱜ ᱠᱟᱱ ᱛᱟᱦᱮᱸᱫ ᱜᱮ᱾ ᱩᱱᱟᱹᱜ ᱚᱱᱟ ᱛᱮᱦᱚᱸ ᱠᱤᱪᱷᱩ ᱛᱷᱟᱠ ᱫᱟᱢᱟ ᱨᱮᱱᱟᱜ ᱢᱟᱨᱟᱝ ᱤᱭᱟᱹ ᱦᱚᱸ ᱠᱟᱱᱟ᱾ ᱮᱱᱠᱷᱟᱱ ᱱᱚᱜᱼᱚ ᱱᱚᱝᱠᱟᱱᱟᱜ ᱠᱟᱹᱢᱤ ᱠᱚᱨᱮ ᱥᱟᱶᱦᱮᱫ ᱵᱟᱵᱚᱫ ᱛᱮ ᱡᱟᱦᱟᱸᱭ ᱠᱚᱣᱟᱜ ᱫᱟᱭᱟ ᱫᱩᱞᱟᱹᱲ ᱢᱮᱱᱟᱜᱼᱟ, ᱩᱱᱠᱩ ᱢᱟ ᱞᱟᱦᱟ ᱦᱤᱡᱩᱜ ᱜᱮ ᱞᱟᱹᱠ ᱠᱟᱱ ᱛᱟᱠᱚᱣᱟ᱾ ᱠᱷᱟᱹᱞᱤ ᱤᱱᱟᱹ ᱥᱩᱢᱩᱝ ᱫᱚ ᱵᱟᱝᱟ, ᱯᱟᱹᱨᱥᱤ ᱵᱤᱜᱽᱜᱟᱱᱤ ᱡᱟᱦᱟᱸᱭ ᱠᱚ ᱠᱟᱱᱟ ᱠᱚ, ᱩᱱᱠᱩᱣᱟᱜ ᱞᱮᱠᱷᱟ ᱡᱚᱠᱷᱟ ᱟᱵᱚ ᱠᱚ ᱢᱩᱫᱽᱨᱮ ᱠᱚᱢ ᱛᱟᱦᱮᱸ ᱠᱟᱱᱟ᱾ ᱟᱨ ᱱᱤᱛᱚᱜᱟᱜ ᱚᱠᱛᱚ ᱨᱮ ᱛᱤᱸᱜᱩ ᱠᱟᱛᱮ ᱟᱢᱟᱜ ᱪᱮᱫ ᱢᱚᱱᱮ ᱦᱩᱭᱩᱜ ᱛᱟᱢᱟ ᱡᱮ ᱡᱟᱦᱟᱸᱭ ᱥᱟᱶᱦᱮᱫ ᱵᱟᱠᱷᱨᱟ ᱛᱮᱠᱚ ᱩᱭᱦᱟᱹᱨ ᱵᱷᱟᱵᱽᱱᱟᱭᱮᱫ ᱛᱟᱵᱚᱱ, ᱡᱟᱦᱟᱸᱭ ᱠᱚ ᱯᱩᱛᱷᱤ ᱯᱟᱛᱷᱟᱢ ᱠᱚᱠᱚ ᱥᱟᱯᱲᱟᱣᱮᱫᱼᱟ, ᱡᱟᱦᱟᱸᱭᱟᱜ ᱥᱟᱢᱟᱡᱤᱠ ᱜᱚᱱᱚᱴᱷᱚᱱ ᱠᱚ ᱢᱮᱱᱟᱜ ᱠᱚᱣᱟ, ᱱᱩᱠᱩᱣᱟᱜ ᱱᱤᱭᱟᱹ ᱵᱟᱵᱚᱛ ᱛᱮ ᱪᱮᱫ ᱞᱮᱠᱟᱱ ᱟᱸᱜᱤᱵᱷᱟᱨ ᱢᱮᱱᱟᱜ ᱛᱟᱠᱚᱣᱟ? ᱟᱸᱜᱤᱵᱷᱟᱨ ᱛᱚ ᱦᱮᱸ ᱜᱮ, ᱯᱟᱹᱨᱥᱤ ᱟᱸᱜᱚᱪᱮᱱ ᱛᱟᱭᱚᱢ ᱠᱷᱚᱱ ᱫᱚ ᱱᱤᱛᱚᱝ ᱫᱚ ᱯᱟᱹᱨᱥᱤ ᱠᱚ ᱪᱚᱨᱪᱟᱭᱮᱫᱟ ᱥᱮ ᱡᱟᱦᱟᱸᱭ ᱥᱟᱶᱦᱮᱫ ᱨᱮᱱᱟᱜ ᱠᱚ ᱠᱟᱹᱢᱤᱭᱮᱫᱟ, ᱯᱩᱛᱷᱤ ᱯᱟᱛᱷᱟᱢ ᱠᱚ ᱥᱟᱯᱲᱟᱣᱮᱫᱟ, ᱩᱱᱠᱩᱣᱟᱜ ᱠᱚᱢᱟ ᱦᱮᱸ ᱜᱮ᱾ ᱱᱤᱝᱠᱟᱹᱱ ᱦᱚᱲ ᱦᱚᱸ ᱠᱤᱱᱛᱩ ᱥᱟᱱᱛᱟᱲᱤ ᱯᱟᱹᱨᱥᱤ ᱪᱮᱛᱟᱱ ᱢᱤᱫᱴᱮᱱ ᱢᱟᱹᱱ ᱥᱮ ᱫᱚᱨᱚᱫ ᱥᱮ ᱜᱚᱨᱚᱵ ᱦᱮᱡ ᱟᱠᱟᱱᱟ᱾ ᱚᱱᱟ ᱞᱮᱠᱟᱛᱮ ᱡᱚᱛᱚ ᱠᱚ ᱠᱷᱚᱡᱚᱜ ᱠᱟᱱᱟ ᱡᱮ ᱮᱠᱟᱞ ᱟᱵᱚᱣᱟᱜ ᱥᱟᱱᱛᱟᱲ ᱨᱮᱱᱟᱜ ᱯᱤᱭᱩᱨᱤᱴᱤ ᱦᱩᱭ ᱡᱟᱹᱨᱩᱲᱟ᱾ ᱠᱩᱨᱩᱢᱩᱴᱩ ᱦᱚᱸᱠᱚ ᱠᱩᱨᱩᱢᱩᱴᱩᱭᱮᱫᱟ, ᱢᱮᱱᱠᱷᱟᱱ ᱠᱩᱨᱩᱢᱩᱴᱩ ᱫᱚ ᱟᱯᱟᱱ ᱫᱟᱲᱮ ᱠᱩᱨᱩᱢᱩᱴᱩ ᱞᱮᱠᱷᱟᱱ ᱫᱚ ᱵᱟᱝ ᱦᱩᱭᱩᱜᱼᱟ᱾ ᱚᱱᱟ ᱦᱚᱛᱮᱡ ᱛᱮᱜᱮ ᱟᱨᱚ ᱢᱩᱥᱠᱤᱞ ᱨᱮᱱᱟᱜ ᱫᱚ ᱡᱮ ᱡᱚᱛᱚ ᱦᱚᱲ ᱜᱮ ᱟᱯᱱᱟᱨ ᱟᱯᱱᱟᱨ ᱞᱮᱠᱟ ᱠᱟᱛᱮ ᱠᱩᱨᱩᱢᱩᱴᱩ ᱠᱟᱛᱮ ᱚᱱᱟ ᱞᱮᱠᱟ ᱵᱷᱟᱵᱽ ᱠᱟᱛᱮ ᱛᱮᱭᱟᱨᱚᱜᱼᱟ᱾ ᱱᱚᱣᱟ ᱫᱚ ᱟᱨᱦᱚᱸ ᱯᱟᱹᱨᱥᱤ ᱥᱮ ᱥᱟᱶᱦᱮᱫ ᱦᱟᱨᱟ ᱵᱩᱨᱩᱭ ᱨᱮᱫᱚ ᱠᱤᱱᱛᱩ ᱡᱟᱸᱜᱮᱜᱼᱟ᱾ ᱢᱟᱹᱱᱟᱱᱟᱜ ᱯᱟᱹᱨᱥᱤ ᱨᱮ ᱟᱹᱜᱩᱭ ᱫᱚ ᱢᱩᱥᱠᱤᱞᱚᱜᱼᱟ᱾ ᱤᱧ ᱤᱧ ᱞᱮᱠᱟ ᱵᱷᱟᱵᱽ ᱠᱟᱛᱮᱧ ᱛᱮᱭᱟᱨᱟ, ᱦᱟᱹᱱᱤ ᱦᱟᱹᱱᱤ ᱞᱮᱠᱟ, ᱱᱚᱝᱠᱟ ᱫᱚ ᱵᱟᱝ᱾ ᱱᱚᱣᱟ ᱫᱚ ᱢᱤᱫᱴᱮᱱ ᱢᱟᱹᱱᱟᱱᱟᱜ ᱢᱤᱫᱴᱮᱱ ᱥᱚᱝᱥᱛᱷᱟ ᱥᱮ ᱡᱟᱦᱟᱸᱭ ᱤᱭᱟᱹ ᱟᱛᱮᱫ ᱚᱱᱟ ᱫᱚ ᱦᱩᱭ ᱫᱚᱨᱠᱟᱨ, ᱢᱤᱫ ᱦᱩᱭ ᱫᱚᱨᱠᱟᱨ᱾ ᱢᱮᱱᱠᱷᱟᱱ ᱡᱚᱛᱚ ᱦᱚᱲ ᱜᱮ ᱱᱤᱛᱚᱝ ᱫᱚ ᱠᱤᱱᱛᱩ ᱫᱚᱨᱚᱫ ᱦᱮᱡ ᱠᱟᱱᱟ, ᱱᱚᱣᱟ ᱱᱤᱭᱮ ᱫᱚ ᱡᱟᱦᱟᱱ ᱫᱤᱜᱽᱫᱷᱟᱹ ᱵᱟᱹᱱᱩᱜᱼᱟ ᱡᱮ ᱡᱚᱛᱚ ᱦᱚᱲᱟᱜ ᱫᱟᱭ ᱫᱟᱭᱤᱛᱛᱚ ᱦᱮᱡ ᱠᱟᱱ, ᱵᱚᱨᱚᱝᱪᱚᱝ ᱠᱚ ᱢᱚᱱᱮᱭᱮᱫᱟ ᱦᱚᱭᱛᱳ ᱤᱧᱟᱹᱜ ᱵᱮᱥᱤ ᱫᱟᱭᱤᱛᱛᱚ ᱠᱟᱱᱟ᱾ ᱱᱚᱣᱟ ᱦᱩᱫᱤᱥ ᱠᱟᱛᱮ ᱜᱮ ᱯᱟᱥᱮᱡ ᱵᱮᱱᱟᱣ ᱠᱚ ᱠᱩᱨᱩᱢᱩᱴᱩᱭᱮᱫᱟ᱾ ᱡᱮ ᱢᱤᱫᱴᱮᱱ ᱡᱟᱦᱟᱸᱭ ᱯᱩᱛᱷᱤ ᱥᱟᱥᱟᱯᱲᱟᱣᱤᱡ ᱠᱟᱱᱟᱭ ᱟᱨ ᱵᱟᱠᱷᱟᱱ ᱯᱟᱛᱷᱟᱢ ᱥᱟᱥᱟᱯᱲᱟᱣᱤᱡ ᱠᱟᱱᱟᱭ, ᱩᱱᱤ ᱫᱚ ᱟᱡ ᱞᱮᱠᱟᱛᱮ ᱟᱹᱲᱟᱹ ᱠᱚ ᱵᱮᱣᱦᱟᱨᱮᱫᱼᱟ, ᱟᱡ ᱞᱮᱠᱟᱛᱮ ᱡᱟᱦᱟᱸ ᱯᱚᱨᱤᱵᱷᱟᱥᱟᱢ ᱞᱟᱹᱭᱮᱫ ᱫᱚ, ᱯᱟᱹᱱᱟᱹᱨᱥᱤ, ᱤᱱᱟᱹ ᱠᱚ ᱵᱮᱣᱦᱟᱨ ᱡᱚᱝ ᱠᱟᱱᱟ᱾ ᱟᱨ ᱢᱤᱫ ᱦᱚᱲ ᱫᱚ ᱟᱨ ᱢᱤᱫ ᱞᱮᱠᱟ᱾ ᱵᱟᱱᱟ ᱦᱚᱲᱟᱜ ᱜᱮ ᱫᱚᱨᱚᱫ ᱢᱮᱱᱟᱜ ᱛᱟᱹᱠᱤᱱᱟ᱾ ᱡᱚᱛᱚ ᱠᱚᱣᱟᱜ ᱜᱮ᱾ ᱢᱮᱱᱠᱷᱟᱱ ᱱᱚᱜᱼᱚᱭ ᱡᱮ ᱵᱟᱨ ᱦᱚᱲ ᱥᱟᱥᱟᱯᱲᱟᱣ ᱠᱤᱱ ᱢᱩᱫᱽ ᱨᱮ, ᱟᱹᱠᱤᱱ ᱢᱩᱫᱽ ᱨᱮ ᱮᱯᱮᱢ ᱪᱟᱯᱟᱞ ᱵᱟᱝ ᱛᱮᱭᱟᱨᱚᱜ ᱠᱟᱱᱟ, ᱟᱹᱠᱤᱱ ᱢᱩᱫᱽ ᱨᱮ ᱢᱤᱫᱴᱮᱱ ᱮᱠᱤᱱ ᱵᱟᱝ ᱦᱩᱭᱩᱜ ᱠᱟᱱᱟ᱾ ᱡᱩᱢᱤᱫ ᱵᱟᱝ ᱛᱮᱭᱟᱨᱚᱜ ᱠᱟᱱᱟ, ᱱᱚᱣᱟ ᱨᱮᱱᱟᱜ ᱚᱡᱮ ᱫᱚ ᱪᱮᱫ ᱦᱩᱭ ᱫᱟᱲᱮᱭᱟᱜᱼᱟ? ᱚᱡᱮ ᱫᱚ ᱦᱚᱭᱛᱳ ᱚᱱᱠᱟᱱ ᱢᱟᱹᱱᱟᱱᱟᱜ ᱥᱚᱝᱥᱛᱷᱟ ᱵᱟᱭ ᱞᱟᱦᱟ ᱦᱮᱡ ᱟᱠᱟᱱᱟ᱾ ᱦᱚᱭᱛᱳ ᱚᱱᱠᱟᱱ, ᱢᱮᱱᱢᱮ, ᱱᱚᱣᱟ ᱫᱚ ᱮᱠᱟᱰᱮᱢᱤ ᱦᱩᱭ ᱡᱟᱹᱨᱩᱲᱟ, ᱱᱚᱰᱮ ᱫᱚ ᱥᱟᱱᱛᱟᱞᱤ ᱮᱠᱟᱰᱮᱢᱤ ᱦᱩᱭ ᱠᱟᱱᱟ, ᱮᱴᱟᱜ ᱥᱴᱮᱴ ᱨᱮᱫᱚ ᱛᱟᱭᱚᱢ ᱛᱮ ᱦᱩᱭᱩᱜ ᱠᱟᱱᱟ, ᱦᱟᱞᱮ ᱦᱩᱭᱩᱜ ᱠᱟᱱᱟ, ᱟᱨ ᱵᱟᱝᱠᱷᱟᱱ ᱫᱚ ᱦᱩᱭᱩᱜᱼᱟ᱾ ᱱᱚᱣᱟ ᱠᱚ ᱚᱱᱠᱟᱱ ᱦᱩᱭ ᱞᱮᱱᱠᱷᱟᱱ ᱱᱚᱣᱟ ᱠᱚᱣᱟᱜ ᱛᱮ ᱱᱚᱣᱟ ᱠᱚᱦᱚᱸ ᱢᱤᱫ ᱥᱟᱶᱛᱮ ᱦᱩᱭ ᱡᱟᱹᱨᱩᱲᱟ, ᱛᱚᱵᱮ ᱟᱱᱟᱜ ᱜᱮ᱾ ᱟᱨ ᱡᱩᱫᱤ ᱚᱱᱟ ᱵᱟᱝ ᱦᱩᱭᱩᱜᱼᱟ, ᱛᱟᱦᱞᱮ ᱱᱚᱣᱟ ᱟᱱᱟᱴ ᱫᱚ ᱛᱟᱦᱮᱱᱟ᱾ ᱯᱟᱹᱦᱤᱞ ᱡᱟᱦᱟᱸᱭ ᱠᱚᱞᱮ ᱚᱞ ᱛᱟᱦᱮᱸᱫ, ᱟᱫᱚᱢ ᱟᱫᱚᱢ ᱥᱚᱢᱚᱭ ᱚᱱᱠᱟᱱ ᱥᱟᱵᱟᱫ ᱵᱟᱝ ᱠᱟᱛᱮᱫ, ᱩᱱ ᱥᱚᱢᱚᱭ ᱫᱚ ᱚᱠᱚᱭ ᱫᱚ ᱦᱤᱱᱫᱤ ᱯᱨᱚᱵᱷᱟᱵᱽ ᱥᱟᱵᱟᱫ ᱮ ᱚᱞ ᱞᱟᱭ, ᱚᱠᱚᱭ ᱫᱚ ᱵᱟᱝᱞᱟ ᱯᱨᱚᱵᱷᱟᱵᱽ ᱥᱟᱵᱟᱫ ᱚᱞ ᱞᱟᱭ, ᱦᱩᱭ ᱠᱟᱱᱟ᱾ ᱛᱚᱵᱮ ᱦᱚᱲ ᱫᱚ ᱵᱩᱡᱷᱟᱹᱣ ᱛᱮ ᱵᱟᱝ ᱠᱚ ᱚᱥᱩᱵᱤᱫᱷᱟᱜ ᱠᱟᱱᱟ᱾ ᱢᱮᱱᱠᱷᱟᱱ ᱱᱤᱛᱚᱝ ᱡᱟᱦᱟᱸ ᱡᱟᱦᱟᱸ ᱠᱚ ᱥᱟᱵᱟᱫ ᱱᱤᱛᱚᱝ ᱯᱟᱹᱱᱟᱹᱨᱥᱤ ᱠᱚ ᱟᱯᱲᱮ ᱛᱮᱠᱚ ᱛᱮᱭᱟᱨ ᱮᱫᱟ, ᱱᱤᱛᱚᱝ ᱢᱟ ᱦᱚᱲ ᱜᱮ ᱦᱚᱲ ᱵᱟᱭ ᱵᱩᱡᱮᱫ, ᱱᱚᱝᱠᱟᱱᱟᱜ ᱦᱚᱸ ᱦᱩᱭᱩᱜ ᱠᱟᱱᱟ᱾ ᱟᱨ ᱚᱱᱟ ᱡᱮ ᱴᱷᱤᱠ ᱟᱵᱚᱣᱟᱜ ᱥᱟᱱᱛᱟᱲᱤ ᱴᱟᱨᱢᱳᱞᱚᱡᱤ ᱛᱮ ᱵᱮᱱᱟᱣ ᱠᱟᱱᱟ, ᱚᱱᱟ ᱦᱚᱸ ᱠᱩᱠᱞᱤ ᱦᱤᱡᱩᱜ ᱠᱟᱱᱟ᱾ ᱟᱨ ᱵᱩᱡᱷᱟᱹᱣ ᱦᱚᱸ ᱵᱟᱝ ᱵᱩᱡᱷᱟᱹᱣ ᱧᱟᱢᱚᱜ ᱠᱟᱱᱟ᱾ ᱟᱫᱚ ᱠᱤᱪᱷᱩ ᱠᱤᱪᱷᱩ ᱛᱚ ᱱᱚᱝᱠᱟᱱᱟᱜ ᱡᱷᱚᱛᱚ ᱯᱟᱹᱨᱥᱤ ᱨᱮᱜᱮ ᱢᱮᱱᱟᱜᱼᱟ, ᱟᱵᱚᱣᱟᱜ ᱯᱟᱹᱨᱥᱤ ᱨᱮᱦᱚᱸ ᱱᱚᱣᱟ ᱠᱚᱫᱚ ᱦᱩᱭᱩᱜᱼᱟ ᱛᱟᱭᱚᱢ ᱫᱟᱨᱟᱢ, ᱱᱚᱣᱟ ᱠᱚ ᱡᱩᱫᱤ ᱵᱚᱱ ᱫᱩᱲᱩᱵᱼᱟ, ᱱᱚᱝᱠᱟᱱᱟᱜ ᱦᱩᱭᱩᱜᱼᱟ᱾ ᱮᱠᱫᱚᱢ ᱡᱚᱛᱚ ᱜᱮ ᱦᱩᱭᱩᱜᱼᱟ ᱱᱚᱝᱠᱟᱱ ᱫᱚ ᱵᱟᱝ, ᱟᱨ ᱦᱩᱭ ᱠᱟᱛᱮᱫ ᱡᱩᱫᱤ ᱚᱱᱟ ᱡᱚᱣᱟᱜᱼᱟ ᱛᱚ ᱵᱷᱟᱹᱜᱤ ᱠᱟᱛᱷᱟ, ᱢᱮᱱᱠᱷᱟᱱ ᱡᱚᱛᱚ ᱯᱟᱹᱨᱥᱤ ᱜᱮ ᱠᱤᱪᱷᱩ ᱠᱤᱪᱷᱩ, ᱮᱢᱚᱱᱠᱤ ᱤᱝᱨᱮᱡᱽ ᱦᱚᱸ ᱱᱚᱰᱮ ᱵᱟᱝᱞᱟ ᱠᱚ ᱦᱟᱛᱟᱣ ᱠᱟᱫᱟ, ᱚᱱᱠᱟᱜᱮ ᱟᱵᱚ ᱵᱟᱝᱞᱟ ᱦᱚᱸ ᱟᱵᱚ ᱥᱟᱱᱛᱟᱲᱤ ᱠᱷᱚᱱ ᱪᱟᱞᱟᱣ ᱠᱟᱱᱟ, ᱚᱱᱠᱟᱱᱟᱜ ᱟᱭᱢᱟ ᱢᱮᱱᱟᱜᱼᱟ᱾ ᱱᱤᱭᱟᱹ ᱚᱠᱛᱚ ᱨᱮ ᱥᱟᱱᱛᱟᱲᱤ ᱯᱟᱹᱨᱥᱤ ᱨᱮᱱᱟᱜ ᱱᱚᱜᱼᱚ ᱱᱚᱣᱟ ᱜᱚᱲᱦᱚᱱ ᱵᱟᱹᱡᱟᱹᱭ ᱫᱚᱦᱚ ᱞᱟᱹᱜᱤᱫ ᱟᱨ ᱵᱟᱝ ᱱᱤᱭᱟᱹ ᱮᱠᱤᱱ ᱟᱹᱜᱩᱭ ᱞᱟᱹᱜᱤᱫ ᱟᱵᱚ ᱠᱚ ᱢᱩᱫᱽᱨᱮ ᱱᱤᱭᱟᱹ ᱵᱟᱵᱚᱫ ᱛᱮ ᱟᱹᱰᱤ ᱵᱟᱹᱲᱛᱤ ᱛᱚᱡᱽᱵᱤᱡᱽ ᱟᱨ ᱵᱟᱠᱷᱟᱱ ᱠᱟᱛᱷᱟ ᱨᱟᱯᱟᱪᱟᱜ ᱟᱨ ᱵᱟᱠᱷᱟᱱ ᱵᱟᱹᱲᱛᱤ ᱜᱟᱞᱚᱪ ᱜᱟᱞᱢᱟᱨᱟᱣ ᱞᱟᱹᱠᱛᱤ ᱠᱟᱱᱟ᱾ ᱢᱮᱱᱠᱷᱟᱱ ᱟᱵᱚ ᱢᱩᱫᱽᱨᱮ ᱚᱠᱟ ᱴᱷᱮᱱ ᱪᱚᱝ ᱱᱤᱭᱟᱹ ᱵᱟᱵᱚᱫ ᱛᱮ ᱢᱤᱫᱴᱮᱱ ᱦᱩᱫᱤᱥ ᱡᱚᱝ ᱨᱮᱱᱟᱜ ᱢᱤᱫᱴᱮᱱ ᱟᱱᱟᱴ ᱧᱮᱞ ᱧᱟᱢᱚᱜ ᱠᱟᱱᱟ, ᱟᱢᱮᱢ ᱢᱚᱱᱮᱭᱟ? ᱦᱚᱸᱜᱼᱚᱭ ᱛᱮᱦᱮᱧ ᱡᱟᱦᱟᱸ ᱱᱚᱰᱮ ᱞᱟᱝ ᱜᱟᱞᱢᱟᱨᱟᱣ ᱮᱫᱟ, ᱱᱚᱣᱟ ᱜᱟᱞᱢᱟᱨᱟᱣ ᱫᱚ ᱟᱨᱦᱚᱸ ᱟᱹᱰᱤ ᱟᱹᱰᱤ ᱥᱚᱝᱥᱛᱷᱟ ᱠᱷᱚᱱ ᱱᱚᱣᱟ ᱠᱚ ᱜᱟᱞᱢᱟᱨᱟᱣ ᱫᱚ ᱥᱮᱢᱤᱱᱟᱨ ᱦᱩᱭ ᱡᱟᱹᱨᱩᱲᱟ, ᱱᱚᱣᱟ ᱠᱚ ᱡᱟᱹᱥᱛᱤ ᱡᱟᱹᱥᱛᱤ ᱦᱩᱭ ᱡᱟᱹᱨᱩᱲᱟ᱾ ᱟᱨ ᱚᱠᱟ ᱠᱚ ᱴᱷᱮᱱ ᱵᱟᱹᱲᱤᱡᱚᱜ ᱠᱷᱟᱱ ᱥᱚᱡᱷᱮ ᱞᱟᱹᱭ ᱞᱟᱹᱠᱛᱤ ᱠᱟᱱᱟ, ᱢᱮᱱᱠᱷᱟᱱ ᱚᱱᱠᱟᱱ ᱠᱟᱛᱷᱟ ᱞᱟᱹᱭ ᱵᱟᱝ ᱠᱚ ᱵᱷᱚᱨᱥᱟᱭᱮᱫᱟ᱾ ᱦᱚᱸᱜᱼᱚᱭ ᱡᱮ ᱦᱚᱸᱜᱼᱚᱱᱟ ᱫᱚ ᱠᱤᱱᱛᱩ ᱟᱨᱦᱚᱸ ᱢᱤᱫᱴᱮᱱ ᱥᱟᱶᱦᱮᱫ ᱨᱮ ᱥᱮ ᱥᱚᱢᱟᱡᱽ ᱨᱮᱱᱟᱜ ᱯᱚᱠᱠᱷᱮ ᱫᱚ ᱵᱚᱛᱚᱨᱟᱱ ᱠᱟᱱᱟ᱾ ᱪᱮᱫ ᱵᱟᱝ ᱠᱚ ᱵᱷᱚᱨᱥᱟᱭᱮᱫᱟ? ᱦᱚᱸᱜᱼᱚᱭ ᱡᱮᱧ ᱞᱟᱹᱭ ᱜᱚᱫᱟ, ᱱᱚᱝᱠᱟ ᱠᱚ ᱧᱩᱢ ᱮᱫᱟ, ᱱᱚᱝᱠᱟᱱᱟᱜ ᱚᱠᱟ ᱞᱮᱠᱟᱱ ᱱᱚᱣᱟ ᱫᱚ ᱦᱩᱭᱩᱜ ᱠᱟᱱᱟ, ᱛᱩᱞᱟᱹᱡᱚᱠᱷᱟ ᱦᱩᱭ ᱡᱟᱹᱨᱩᱲᱟ᱾ ᱢᱮᱱᱠᱷᱟᱱ ᱚᱱᱟ ᱥᱟᱢᱟᱝ ᱨᱮ, ᱥᱚᱫᱚᱨ ᱨᱮ, ᱥᱮᱢᱤᱱᱟᱨ ᱨᱮ ᱥᱮ ᱱᱚᱝᱠᱟᱱ ᱢᱟᱫᱽᱫᱷᱚᱢ ᱨᱮ ᱞᱟᱹᱭ ᱦᱚᱸ ᱵᱟᱝ ᱠᱚ ᱵᱷᱚᱨᱥᱟᱭᱮᱫᱟ᱾ ᱱᱚᱣᱟ ᱫᱚ ᱵᱟᱝ ᱵᱷᱟᱜᱮᱭᱟ᱾ ᱚᱱᱠᱟ ᱫᱚ ᱟᱞᱚ ᱦᱩᱭᱩᱜ ᱢᱟ ᱡᱮ ᱱᱚᱣᱟ ᱦᱩᱭ ᱠᱟᱱᱟ, ᱱᱚᱝᱠᱟ ᱜᱮ, ᱱᱚᱣᱟ ᱜᱮ ᱦᱩᱭᱩᱜᱼᱟ, ᱤᱧᱟᱹᱜ ᱜᱮ ᱦᱩᱭᱩᱜᱼᱟ, ᱤᱧᱟᱹᱜ ᱯᱟᱹᱛᱭᱟᱹᱣ ᱜᱮ ᱦᱩᱭᱩᱜᱼᱟ᱾ ᱱᱚᱝᱠᱟᱱᱟᱜ ᱨᱮ ᱩᱨᱤᱡ ᱛᱟᱦᱮᱱ ᱵᱚᱛᱚᱨ ᱛᱮᱜᱮ ᱯᱟᱥᱮᱡ ᱱᱚᱝᱠᱟᱱ ᱵᱟᱝ ᱦᱩᱭᱩᱜ ᱠᱟᱱᱟ᱾ ᱱᱚᱝᱠᱟᱱᱟᱜ ᱜᱟᱞᱢᱟᱨᱟᱣ ᱦᱩᱭ ᱡᱟᱹᱨᱩᱲ᱾ ᱢᱤᱫᱴᱮᱱ ᱥᱴᱮᱱᱰᱟᱨᱰ ᱡᱟᱭᱜᱟ ᱨᱮ ᱦᱤᱡᱩᱜ ᱞᱟᱹᱜᱤᱫ ᱛᱮᱢᱟ ᱱᱚᱝᱠᱟᱱᱟᱜ ᱛᱩᱞᱟᱹᱡᱚᱠᱷᱟ, ᱚᱨ ᱚᱯᱚᱨ, ᱱᱤᱭᱟᱹ ᱠᱚᱫᱚ ᱟᱹᱰᱤ ᱛᱟᱦᱮᱱ ᱜᱮᱭᱟ᱾ ᱳᱯᱮᱱ ᱥᱴᱮᱡ ᱨᱮ, ᱳᱯᱮᱱ ᱢᱟᱭᱤᱱᱰ ᱨᱮ ᱦᱩᱭᱩᱜ ᱞᱟᱹᱠᱛᱤ ᱠᱟᱱᱟ᱾ ᱢᱮᱱᱠᱷᱟᱱ ᱟᱢᱮᱢ ᱢᱮᱱᱫᱟ ᱱᱚᱣᱟ ᱯᱚᱨᱤᱵᱮᱥ ᱨᱮᱱᱟᱜ ᱚᱵᱷᱟᱵᱽ ᱱᱤᱛᱚᱜ ᱟᱵᱚᱣᱟᱜ ᱥᱟᱶᱛᱟ ᱨᱮ ᱧᱮᱞ ᱧᱟᱢᱚᱜ ᱠᱟᱱᱟ᱾ ᱧᱮᱞ ᱧᱟᱢᱚᱜ ᱠᱟᱱᱟ᱾ ᱢᱮᱱᱠᱷᱟᱱ ᱱᱚᱣᱟ ᱛᱚ ᱢᱤᱫᱴᱮᱱ ᱯᱟᱹᱨᱥᱤ ᱞᱟᱦᱟᱱᱛᱤ ᱞᱟᱹᱜᱤᱫ ᱛᱚ ᱟᱹᱰᱤ ᱢᱩᱦᱤᱢᱟᱱᱟᱜ ᱢᱤᱫᱴᱮᱱ ᱱᱤᱥᱟᱹᱱ ᱠᱟᱱᱟ᱾ ᱦᱮᱸ, ᱢᱩᱦᱤᱢᱟᱱᱟᱜ ᱱᱤᱥᱟᱹᱱ ᱠᱟᱱᱟ᱾ ᱱᱤᱛᱚᱝ ᱫᱚ ᱱᱟᱦᱚᱭ ᱱᱤᱥᱟᱹᱱ ᱞᱮᱠᱟᱛᱮ ᱦᱤᱡᱩᱜ ᱠᱟᱱᱟ, ᱛᱟᱭᱚᱢ ᱛᱮᱫᱚ ᱠᱤᱱᱛᱩ ᱢᱩᱥᱠᱤᱞᱟᱱᱟᱜ ᱨᱮ ᱦᱤᱡᱩᱜ᱾ ᱦᱮᱸ, ᱱᱚᱣᱟ ᱫᱚ ᱥᱟᱹᱨᱤ ᱠᱟᱛᱷᱟ, ᱟᱹᱰᱤ ᱜᱟᱱ ᱥᱟᱵᱟᱫ ᱢᱮᱱᱟᱜᱼᱟ ᱡᱟᱦᱟᱸ ᱠᱚᱫᱚ ᱤᱧ ᱦᱚᱸ ᱵᱟᱹᱧ ᱵᱟᱲᱟᱭᱟ ᱟᱨ ᱦᱚᱲ ᱵᱟᱝ ᱠᱚ ᱵᱟᱲᱟᱭᱟ, ᱢᱮᱱᱠᱷᱟᱱ ᱤᱧ ᱵᱟᱹᱧ ᱵᱟᱲᱟᱭᱟ, ᱤᱧ ᱞᱮᱠᱟ ᱠᱟᱛᱮᱧ ᱵᱮᱱᱟᱣ ᱜᱚᱫ ᱠᱮᱫᱟ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱦᱚᱭᱛᱚ ᱴᱷᱤᱠ ᱤᱧ ᱵᱟᱲᱟᱭᱟ, ᱚᱱᱟ ᱛᱩᱞᱟᱹᱡᱚᱠᱷᱟ ᱛᱟᱞᱟᱛᱮ ᱴᱷᱤᱠᱚᱜᱼᱟ, ᱵᱩᱡᱷᱟᱹᱣᱟ ᱚᱱᱟ ᱨᱮᱱᱟᱜ ᱪᱮᱫᱟᱜ ᱤᱧ ᱪᱤᱠᱟᱹ ᱠᱮᱫᱟ᱾ ᱥᱟᱱᱛᱟᱲᱤ ᱚᱞ ᱡᱚᱦᱚᱜ ᱨᱮ ᱤᱠᱤᱱ, ᱱᱤᱭᱟᱹ ᱵᱟᱵᱚᱫ ᱛᱮᱢ ᱜᱟᱞᱢᱟᱨᱟᱣ ᱠᱮᱫ ᱛᱟᱵᱚᱱᱟ᱾ ᱛᱟᱭᱚᱢ ᱫᱟᱨᱟᱢᱟᱜ ᱦᱤᱸᱥ ᱨᱮᱫᱚ ᱛᱤᱱᱟᱹᱜ ᱜᱟᱱ ᱡᱚᱛᱷᱟᱛᱟᱱᱟᱜ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱥᱮ ᱚᱠᱟ ᱚᱠᱟ ᱠᱚᱨᱮ ᱦᱤᱫᱤᱡ ᱛᱟᱦᱮᱱ ᱠᱟᱱᱟ, ᱱᱤᱭᱟᱹ ᱵᱟᱵᱚᱫ ᱛᱮᱞᱟᱝ ᱜᱟᱞᱢᱟᱨᱟᱣᱟ᱾ ᱛᱮᱦᱮᱧᱟᱜ ᱱᱤᱭᱟᱹ ᱦᱟᱹᱴᱤᱧ ᱨᱮᱫᱚ ᱱᱤᱱᱟᱹᱜ ᱦᱟᱹᱵᱤᱡ ᱜᱮ᱾ ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ, ᱡᱚᱦᱟᱨ᱾ ᱟᱸᱡᱚᱢ ᱠᱮᱫ ᱛᱟᱵᱚᱱᱟᱯᱮ ᱥᱟᱱᱛᱟᱲᱤ ᱚᱞ ᱯᱟᱹᱨᱥᱤ ᱨᱮ ᱮᱠᱤᱱ, ᱱᱚᱣᱟ ᱥᱟᱛᱟᱢ ᱵᱟᱵᱚᱛ ᱛᱮ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱥᱤᱭᱟᱹ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱛᱟᱦᱮᱸ ᱠᱟᱱᱟᱭ ᱥᱩᱛᱚᱞᱟᱞ ᱥᱚᱨᱮᱱ᱾ ᱱᱚᱣᱟ ᱠᱩᱯᱩᱞᱤ ᱨᱚᱯᱚᱲ ᱨᱮᱭᱟᱜ ᱫᱚᱥᱟᱨ ᱦᱟᱹᱴᱤᱧ ᱫᱚ ᱟᱸᱡᱚᱢᱟᱯᱮ ᱫᱟᱨᱟᱭ ᱠᱟᱱ 21 ᱢᱟᱹᱦᱤᱛ ᱥᱟᱱᱛᱟᱲᱤ ᱟᱠᱷᱲᱟ ᱨᱮ᱾ ᱟᱵᱚ ᱫᱤᱥᱚᱢ ᱨᱮᱱᱟᱜ ᱥᱚᱝᱵᱤᱫᱷᱟᱱ ᱞᱮᱠᱟᱛᱮ 18 ᱥᱮᱨᱢᱟ ᱦᱩᱭ ᱞᱮᱱᱠᱷᱟᱱ ᱵᱷᱳᱴ ᱟᱹᱭᱫᱟᱹᱨ ᱧᱟᱢᱚᱜᱼᱟ᱾ ᱱᱮᱥ ᱵᱷᱳᱴᱟᱨ ᱞᱤᱥᱴ ᱨᱮ ᱱᱟᱣᱟ ᱡᱟᱦᱟᱸᱭ ᱠᱚᱣᱟᱜ ᱧᱩᱛᱩᱢ ᱨᱟᱠᱟᱵ ᱟᱠᱟᱱᱟ, ᱩᱱᱠᱩ ᱠᱚᱫᱚ ᱞᱟᱦᱟ ᱦᱤᱡᱩᱜ ᱛᱟᱵᱚᱱ ᱯᱮ᱾ ᱵᱷᱳᱴ ᱟᱹᱭᱫᱟᱹᱨ ᱫᱟᱨᱟᱭ ᱛᱮ ᱫᱤᱥᱩᱣᱟᱹᱨᱤ ᱯᱟᱱᱛᱷᱟ ᱨᱮ ᱥᱮᱞᱮᱫᱚᱜ ᱞᱟᱹᱜᱤᱫ ᱛᱮ ᱞᱟᱦᱟ ᱦᱤᱡᱩᱜ ᱯᱮ᱾ 18 ᱩᱢᱮᱨ ᱛᱤᱱᱨᱮ, ᱵᱷᱳᱴ ᱟᱹᱭᱫᱟᱹᱨ ᱛᱟᱢ ᱩᱱᱨᱮ᱾ ᱫᱮᱞᱟ, ᱥᱟᱱᱟᱢ ᱠᱚ ᱵᱷᱳᱴ ᱵᱚᱱ ᱮᱢᱟ, ᱫᱮᱞᱟ ᱫᱤᱥᱚᱢ ᱵᱚᱱ ᱛᱮᱭᱟᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾